ᱱᱤᱛ ᱫᱚ ᱦᱚᱦᱚᱣᱟᱭ ᱠᱟᱹᱱᱟᱹᱧ ᱢᱟᱱᱚᱛᱟᱱ ᱥᱩᱵᱳᱫᱷ ᱢᱟᱨᱰᱤ, ᱱᱚᱵᱚᱜᱨᱟᱢ ᱢᱩᱨᱥᱤᱫᱟᱵᱟᱫᱽ ᱠᱷᱚᱱᱮ ᱥᱮᱞᱮᱫᱚᱜ ᱠᱟᱱ ᱛᱟᱵᱚᱱᱟ᱾ ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱠᱩᱨᱩᱢᱩᱴᱩᱭ ᱯᱮ᱾ ᱢᱟ ᱛᱟᱦᱞᱮ ᱢᱟᱱᱚᱛᱟᱱ ᱥᱩᱵᱳᱫᱷ ᱢᱟᱨᱰᱤ, ᱱᱚᱵᱚᱜᱨᱟᱢ ᱢᱩᱨᱥᱤᱫᱟᱵᱟᱫᱽ, ᱟᱢᱟᱜ ᱚᱱᱚᱬᱦᱮ ᱠᱩᱨᱩᱢᱩᱴᱩᱭ ᱯᱮ, ᱱᱚᱣᱟ ᱟᱸᱡᱚᱢ ᱟᱵᱚᱱ ᱢᱮ᱾ ᱥᱟᱹᱜᱩᱱ ᱥᱤᱸᱜᱟᱹᱲ ᱡᱚᱦᱟᱨ᱾ ᱡᱷᱟᱲᱜᱨᱟᱢ ᱥᱟᱱᱛᱟᱞᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ, ᱯᱟᱨᱥᱮᱛ ᱟᱨ ᱪᱟᱪᱟᱞᱟᱣᱤᱡ, ᱤᱧ ᱯᱟᱦᱴᱟ ᱠᱷᱚᱱ ᱠᱚ ᱜᱩᱱᱢᱟᱱ ᱡᱚᱦᱟᱨ᱾ ᱟᱸᱡᱚᱢᱤᱭᱟᱹ ᱠᱚ, ᱟᱛᱮᱱᱤᱭᱟᱹ ᱠᱚ, ᱚᱱᱚᱬᱦᱤᱭᱟᱹ ᱯᱟᱲᱦᱟᱣ ᱠᱚ, ᱢᱟᱨᱟᱝ ᱠᱚᱫᱚ ᱤᱧᱟᱹᱜ ᱜᱚᱰ ᱡᱚᱯᱚᱜ ᱜᱚᱰ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱠᱟᱛᱮ ᱠᱷᱟᱴᱚ ᱢᱟᱪᱷᱟ ᱤᱧᱛᱮ ᱜᱟᱜ ᱜᱟᱵᱟᱱ ᱚᱱᱚᱬᱦᱮ ᱠᱩᱨᱩᱢᱩᱴᱩᱭ ᱯᱮ ᱜᱟᱵᱟᱱ ᱟᱸᱡᱚᱢ ᱵᱚᱱ ᱠᱟᱱᱟ᱾ ᱜᱚᱝᱠᱮ, ᱟᱸᱡᱚᱢᱚᱜ ᱠᱟᱱᱟ ᱛᱚ? ᱦᱮᱸ, ᱟᱸᱡᱚᱢᱚᱜ ᱠᱟᱱᱟ᱾ ᱟᱪᱪᱷᱟ᱾ ᱠᱩᱨᱩᱢᱩᱴᱩᱭ ᱯᱮ ᱜᱟᱜ ᱜᱟᱵᱟᱱ ᱨᱮ ᱤᱧ ᱜᱮ ᱥᱩᱵᱳᱫᱷ ᱢᱟᱨᱰᱤ᱾ ᱢᱟᱨᱰᱤ ᱠᱤᱥᱟᱹᱬ ᱨᱮᱱ ᱵᱟᱹᱵᱩ ᱥᱚᱱᱟ ᱢᱚᱱᱮ ᱢᱩᱨᱩ ᱠᱟᱛᱮᱭ ᱚᱲᱦᱚᱱ ᱠᱟᱱᱟ᱾ ᱢᱚᱱᱮ ᱢᱚᱱᱮ ᱛᱮᱭ ᱵᱷᱟᱹᱵᱤᱛ ᱟᱠᱟᱱᱟ, ᱢᱟᱪᱮᱫ ᱟᱨ ᱵᱟᱝᱠᱷᱟᱱ ᱰᱟᱠᱛᱟᱨᱤᱧ ᱦᱩᱭᱩᱜᱼᱟ᱾ ᱨᱳᱜᱽ ᱟᱡᱟᱨ ᱨᱮᱠᱚ ᱧᱩᱨ ᱟᱠᱟᱱ ᱦᱚᱲ ᱠᱚ ᱵᱤᱱ ᱯᱩᱭᱥᱟᱹ ᱛᱮᱧ ᱨᱟᱱ ᱢᱩᱨᱜᱟᱹᱱ ᱠᱚ᱾ ᱥᱚᱨᱮᱱ ᱠᱚᱨᱮᱱ ᱦᱚᱯᱚᱱ ᱵᱤᱴᱤ ᱯᱚᱲᱦᱚᱱ ᱵᱟᱹᱜᱤ ᱠᱟᱛᱮ, ᱯᱚᱲᱦᱚᱱ ᱵᱟᱹᱜᱤ ᱠᱟᱛᱮ ᱠᱟᱹᱢᱤ ᱟᱨ ᱠᱟᱹᱢᱤ ᱦᱟᱨᱟ ᱠᱟᱛᱮᱭ ᱧᱟᱢ ᱟᱱᱟ᱾ ᱮᱴᱟᱜ ᱜᱷᱟᱨᱚᱸᱡᱽ ᱨᱮ ᱯᱟᱹᱴ ᱮ ᱠᱟᱹᱢᱤ ᱠᱟᱱᱟ᱾ ᱠᱟᱹᱴᱤᱡ ᱠᱟᱹᱴᱤᱡ ᱢᱟᱹᱭ ᱵᱟᱹᱵᱩ ᱟᱯᱮ ᱥᱟᱶᱛᱮ ᱜᱚ ᱵᱟᱵᱟ, ᱟᱯᱮ ᱦᱚᱧ ᱞᱟᱹᱭ ᱟᱯᱮ, ᱢᱟᱹᱭ ᱵᱟᱹᱵᱩ ᱛᱟᱠᱚ ᱯᱚᱲᱦᱚᱱ ᱫᱩᱲᱩᱵ ᱠᱚᱯᱮ, ᱱᱟᱯᱟᱭ ᱥᱟᱺᱦᱤᱡ ᱛᱮᱭᱟᱨ ᱨᱟᱠᱟᱵ ᱠᱚᱯᱮ᱾ ᱵᱟᱝ ᱵᱤᱞᱚᱢ ᱠᱟᱛᱮ ᱞᱚᱜᱚᱱ ᱯᱚᱲᱦᱚᱱ ᱵᱤᱨᱫᱟᱹᱜᱟᱲ ᱵᱷᱮᱡᱟ ᱠᱚᱯᱮ ᱞᱚᱜᱚᱱ᱾ ᱚᱞᱚᱜ ᱯᱚᱲᱦᱚᱱ ᱥᱮᱬᱟ ᱦᱚᱪᱚ ᱠᱚᱯᱮ, ᱦᱚᱲ ᱞᱮᱠᱟᱱ ᱦᱚᱲ ᱛᱮᱭᱟᱨ ᱨᱟᱠᱟᱵ ᱠᱚᱯᱮ᱾ ᱦᱟᱯᱮᱱ ᱫᱤᱱ ᱨᱮ ᱢᱟᱹᱭ ᱵᱟᱹᱵᱩ ᱛᱟᱠᱚ ᱥᱚᱢᱟᱡᱽ ᱥᱟᱶᱛᱟ ᱠᱚ ᱢᱟᱨᱥᱟᱞ ᱨᱟᱠᱟᱵ ᱛᱟᱵᱚᱱ, ᱢᱟᱨᱥᱟᱞ ᱨᱟᱠᱟᱵ ᱛᱟᱵᱚᱱ, ᱢᱟᱨᱥᱟᱞ ᱨᱟᱠᱟᱵ ᱛᱟᱵᱚᱱ᱾ ᱡᱚᱦᱟᱨ ᱜᱮ ᱜᱚᱢᱠᱮ᱾ ᱟᱹᱰᱤ ᱟᱹᱰᱤ ᱥᱟᱨᱦᱟᱣ ᱢᱟᱱᱚᱛᱟᱱ ᱥᱩᱵᱳᱫᱷ ᱢᱟᱨᱰᱤ ᱜᱚᱢᱠᱮ, ᱱᱚᱵᱚᱜᱨᱟᱢ ᱢᱩᱨᱥᱤᱫᱟᱵᱟᱫᱽ ᱠᱷᱚᱱᱮ ᱥᱮᱞᱮᱫ ᱞᱮᱱ ᱛᱟᱵᱚᱱᱟ᱾ ᱟᱹᱰᱤ ᱱᱟᱯᱟᱭ ᱚᱱᱚᱬᱦᱮ ᱜᱟᱜ ᱜᱟᱵᱟᱱ ᱟᱠᱟᱫ ᱛᱟᱵᱚᱱᱟᱭ᱾ ᱢᱤᱫᱴᱮᱱ ᱜᱤᱫᱽᱨᱟᱹᱣᱟᱜ ᱡᱤᱣᱤ ᱡᱤᱭᱚᱱ ᱨᱮᱱᱟᱜ ᱞᱚᱠᱠᱷᱚ ᱥᱮ ᱡᱚᱥ ᱨᱮᱱᱟᱜ ᱠᱟᱛᱷᱟ ᱱᱚᱰᱮ ᱢᱮᱱᱟᱜᱼᱟ᱾ ᱚᱸᱰᱮ ᱱᱚᱣᱟ ᱫᱤᱥᱟᱹᱭ ᱮᱢ ᱮᱫᱟ ᱡᱮ ᱟᱵᱚᱨᱮᱱ ᱜᱤᱫᱽᱨᱟᱹ ᱯᱤᱫᱽᱨᱟᱹ ᱠᱚᱫᱚ ᱥᱮᱪᱮᱫ ᱵᱚᱱ ᱥᱮᱬᱟ ᱟᱠᱚᱣᱟ, ᱥᱮᱪᱮᱫ ᱡᱮᱢᱚᱱ ᱠᱚ ᱥᱮᱬᱟᱭ ᱢᱟ, ᱚᱱᱟ ᱩᱫᱽᱜᱟᱹᱣᱱᱟ ᱢᱮᱱᱟᱜᱼᱟ᱾ ᱮᱸᱰᱮᱠᱷᱟᱱ ᱟᱵᱚ ᱢᱤᱫᱴᱤᱡ ᱢᱟᱨᱥᱟᱞ ᱰᱟᱦᱟᱨ ᱥᱮᱫ ᱵᱚᱱ ᱪᱟᱞᱟᱣ ᱫᱟᱲᱮᱭᱟᱜᱼᱟ᱾ ᱱᱚᱜᱼᱚ ᱱᱚᱣᱟ ᱠᱟᱛᱷᱟ ᱠᱚᱜᱮ ᱟᱭᱟᱜ ᱚᱱᱚᱬᱦᱮ ᱨᱮᱱᱟᱜ ᱢᱩᱞ ᱵᱤᱥᱚᱭ᱾ ᱟᱫᱚ ᱱᱚᱣᱟ ᱠᱷᱟᱹᱛᱤᱨ ᱛᱮ ᱢᱟᱱᱚᱛᱟᱱ ᱥᱩᱵᱳᱫᱷ ᱢᱟᱨᱰᱤ ᱜᱚᱢᱠᱮ ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱟᱫᱚ ᱱᱤᱛ ᱫᱚ ᱦᱚᱦᱚᱣᱟᱭ ᱠᱟᱹᱱᱟᱹᱧ ᱢᱟᱱᱚᱛᱟᱱᱤ ᱥᱩᱪᱤᱛᱨᱟ ᱦᱟᱸᱥᱫᱟ, ᱰᱟᱱᱠᱩᱱᱤ ᱦᱩᱜᱽᱞᱤ᱾ ᱩᱱᱤᱭᱟᱜ ᱚᱱᱚᱬᱦᱮ ᱫᱚ ᱦᱩᱭᱩᱜ ᱠᱟᱱᱟ ᱯᱨᱚᱛᱤᱥᱟᱫ᱾ ᱟᱫᱚ ᱢᱟ ᱛᱟᱦᱞᱮ ᱢᱟᱹᱭ ᱥᱩᱪᱤᱛᱨᱟ, ᱟᱢᱟᱜ ᱚᱱᱚᱬᱦᱮ ᱟᱹᱫᱤᱵᱟᱹᱥᱤ ᱨᱟᱡᱽ ᱟᱸᱡᱚᱢ ᱟᱠᱚ ᱢᱮ᱾ ᱡᱚᱛᱚ ᱠᱚᱜᱮ ᱡᱚᱦᱟᱨ᱾ ᱮᱛᱚᱦᱚᱵ ᱨᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱟᱨ ᱱᱚᱣᱟ ᱟᱠᱷᱲᱟ ᱨᱮᱱ ᱥᱩᱛᱨᱮᱛ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱚᱱᱟ ᱥᱟᱶᱛᱮ ᱛᱮᱦᱮᱧ ᱟᱠᱷᱲᱟ ᱪᱟᱪᱞᱟᱣ ᱨᱮ ᱢᱮᱱᱟᱭ ᱢᱟᱱᱚᱛᱟᱱ ᱜᱚᱢᱠᱮ ᱥᱚᱭᱞᱚᱡᱟᱱᱚᱱᱫᱚ ᱦᱟᱸᱥᱫᱟ ᱟᱨ ᱥᱮᱞᱮᱫ ᱟᱠᱟᱱ ᱥᱟᱱᱟᱢ ᱚᱱᱚᱬᱦᱤᱭᱟᱹ ᱠᱚ, ᱤᱱᱟᱹ ᱥᱟᱶᱛᱮ ᱟᱸᱡᱚᱢ ᱛᱮᱱ ᱠᱚ, ᱟᱛᱮᱱᱤᱭᱟᱹ ᱠᱚ, ᱡᱷᱚᱛᱚ ᱠᱚᱜᱮ ᱤᱧᱟᱹᱜ ᱢᱟᱱᱚᱛ ᱪᱟᱞ ᱠᱟᱛᱮ ᱤᱧᱟᱹᱜ ᱚᱱᱚᱬᱦᱮ ᱞᱟᱹᱭ ᱟᱸᱡᱚᱢ ᱟᱵᱚᱱ ᱠᱟᱱᱟ᱾ ᱤᱧᱟᱹᱜ ᱚᱱᱚᱬᱦᱮ ᱟᱹᱫᱤᱵᱟᱹᱥᱤ ᱨᱟᱡᱽ᱾ ᱟᱵᱚᱣᱟᱜ ᱫᱤᱥᱚᱢ, ᱟᱵᱚᱣᱟᱜ ᱨᱟᱡᱽ᱾ ᱱᱚᱣᱟ ᱵᱤᱨ, ᱱᱚᱣᱟ ᱵᱩᱨᱩ ᱫᱚ ᱟᱹᱫᱤᱵᱟᱹᱥᱤ ᱠᱚᱣᱟᱜ᱾ ᱵᱚᱸᱜᱟ ᱵᱩᱨᱩ ᱢᱟᱱᱟᱣ ᱵᱟᱛᱟᱣ ᱠᱟᱛᱮ ᱵᱚᱱ ᱫᱮᱵᱟ ᱥᱮᱵᱟᱭᱮᱫᱟ᱾ ᱵᱤᱨ ᱵᱩᱨᱩ ᱥᱟᱶ ᱟᱹᱫᱤᱵᱟᱹᱥᱤ ᱠᱚᱣᱟᱜ ᱥᱟᱹᱜᱟᱹᱭ ᱫᱚ ᱡᱤᱣᱤ ᱜᱟᱹᱦᱤᱨ ᱟᱱᱟᱜ᱾ ᱢᱮᱱᱫᱚ ᱡᱟᱱᱟᱢ ᱟᱭᱳ ᱛᱚᱣᱟ ᱫᱟᱨᱮ ᱥᱟᱶ ᱪᱮᱫ ᱞᱮᱠᱟ ᱢᱟᱭᱟᱢ ᱱᱟᱹᱨ ᱥᱟᱞᱟᱜ ᱛᱚᱯᱚᱞ ᱢᱟᱭᱟ ᱥᱤᱠᱲᱤ ᱡᱚᱲᱟᱣ ᱢᱤᱫ ᱟᱠᱟᱱᱟ, ᱚᱱᱠᱟᱜᱮ ᱯᱨᱚᱠᱨᱤᱛᱤ ᱟᱭᱳ ᱥᱟᱞᱟᱜ ᱦᱚᱸ ᱥᱟᱹᱜᱟᱹᱭ ᱩᱱᱟᱹᱜ ᱜᱮ ᱜᱚᱢᱮᱲᱟ᱾ ᱟᱹᱫᱤᱵᱟᱹᱥᱤ ᱠᱚ ᱟᱫᱚᱜ ᱨᱮᱱᱟᱜ ᱦᱚᱨ ᱰᱟᱦᱟᱨ ᱨᱮᱵᱚᱱ ᱪᱟᱪᱳ ᱟᱠᱟᱱᱟ᱾ ᱟᱵᱚᱣᱟᱜ ᱫᱤᱥᱚᱢ ᱨᱮ ᱟᱵᱚᱣᱟᱜ ᱟᱹᱭᱫᱟᱹᱨ ᱜᱮ ᱵᱟᱹᱱᱩᱜᱼᱟ᱾ ᱯᱷᱩᱨᱜᱟᱹᱞ ᱨᱮᱱᱟᱜ 75 ᱥᱮᱨᱢᱟ ᱨᱮᱱᱟᱜ ᱡᱟᱦᱟᱸ ᱪᱤᱛᱟᱹᱨ ᱡᱷᱟᱞᱠᱟᱜ ᱠᱟᱱᱟ, ᱚᱱᱟ ᱫᱚ ᱟᱹᱰᱤ ᱦᱟᱦᱟᱲᱟ ᱜᱮᱭᱟ᱾ ᱟᱹᱫᱤᱵᱟᱹᱥᱤ ᱠᱚᱣᱟᱜ ᱚᱛ ᱦᱟᱥᱟ ᱛᱮᱦᱮᱧ ᱡᱚᱵᱚᱨ ᱫᱚᱠᱷᱚᱞᱚᱜ ᱠᱟᱱᱟ᱾ ᱡᱟᱦᱮᱨ ᱡᱟᱱᱛᱷᱟᱲ ᱥᱟᱱᱟᱢᱟᱜ ᱠᱚ ᱨᱟᱹᱯᱩᱫ ᱪᱷᱤᱢ ᱪᱷᱟᱹᱛᱩᱨ ᱠᱚᱛᱮ ᱠᱚ ᱪᱟᱯᱟᱫ ᱜᱤᱰᱤ ᱠᱟᱜ ᱠᱟᱱᱟ᱾ ᱠᱷᱟᱫᱟᱱ ᱠᱟᱹᱨᱠᱷᱟᱱᱟ ᱧᱩᱛᱩᱢ ᱛᱮ ᱟᱹᱫᱤᱵᱟᱹᱥᱤ ᱠᱚ ᱩᱱᱩᱪᱟᱹᱲᱮᱫ ᱠᱚᱣᱟ, ᱢᱮᱱᱠᱷᱟᱱ ᱩᱛᱱᱟᱹᱣ ᱨᱮᱱᱟᱜ ᱢᱮᱫ ᱢᱩᱴᱷᱟᱹᱱ ᱟᱹᱫᱤᱵᱟᱹᱥᱤ ᱠᱚ ᱞᱟᱹᱜᱤᱫ ᱫᱚ ᱵᱟᱝ ᱡᱷᱟᱞᱠᱟᱜ ᱠᱟᱱᱟ᱾ ᱦᱚᱠ ᱦᱤᱛ ᱨᱮ ᱢᱮᱱᱟᱜ ᱟᱹᱫᱤᱵᱟᱹᱥᱤ ᱠᱚ ᱞᱟᱹᱜᱤᱫ ᱨᱟᱠᱷᱟ ᱫᱚᱦᱚ, ᱚᱱᱟ ᱦᱚᱸ ᱛᱮᱦᱮᱧ ᱚᱪᱚᱜ ᱨᱮᱱᱟᱜ ᱠᱩᱨᱩᱢᱩᱴᱩ ᱦᱩᱭᱩᱜ ᱠᱟᱱᱟ᱾ ᱯᱷᱮᱠ ᱥᱟᱨᱴᱤᱯᱷᱤᱠᱮᱴ ᱛᱮ ᱫᱤᱥᱚᱢ ᱴᱟᱯᱟᱣ ᱟᱠᱟᱱᱟ᱾ ᱟᱹᱫᱤᱵᱟᱹᱥᱤ ᱠᱚᱣᱟᱜ ᱴᱚᱸᱰᱟᱝ ᱚᱞᱚᱝ ᱨᱚᱪᱚᱫᱚᱜ ᱠᱟᱱᱟ᱾ ᱦᱚᱠ ᱦᱤᱛ ᱨᱮ ᱢᱮᱱᱟᱜ ᱟᱹᱫᱤᱵᱟᱹᱥᱤ ᱠᱚᱣᱟᱜ ᱟᱹᱭᱫᱟᱹᱨ ᱛᱮᱦᱮᱧ ᱡᱟᱹᱯᱤᱫ ᱠᱟᱛᱮ ᱩᱫᱩᱨ ᱡᱚᱝ ᱠᱟᱱᱟ᱾ ᱟᱨᱟᱜ ᱯᱷᱤᱛᱟᱹ ᱨᱮᱱᱟᱜ ᱯᱟᱹᱥᱤ ᱵᱟᱵᱮᱨ ᱛᱮ ᱨᱟᱡᱽ ᱯᱟᱴ ᱪᱷᱟᱸᱫᱟ ᱟᱠᱟᱱᱟ᱾ ᱡᱟᱸᱜᱟ ᱨᱮᱭᱟᱜ ᱯᱟᱹᱥᱤ ᱵᱟᱵᱮᱨ ᱨᱟᱪᱟᱜ ᱛᱚᱯᱟᱜ ᱠᱟᱛᱮ ᱰᱮᱞᱮᱢ ᱰᱮᱞᱮᱢ ᱛᱤᱥᱮ ᱛᱤᱸᱜᱩᱱᱟ ᱟᱹᱫᱤᱵᱟᱹᱥᱤ ᱠᱚ ᱥᱟᱢᱟᱝ ᱨᱮ, ᱚᱱᱟ ᱨᱮᱱᱟᱜ ᱱᱮᱰᱟ ᱜᱚᱴᱟ ᱢᱟᱦᱟ ᱢᱟᱹᱦᱤᱛ ᱫᱚ ᱵᱟᱹᱱᱩᱜᱼᱟ᱾ ᱟᱹᱫᱤᱵᱟᱹᱥᱤ ᱛᱤᱨᱞᱟᱹ ᱠᱚ ᱪᱮᱛᱟᱱ ᱵᱟᱹᱲᱤᱡ ᱱᱚᱡᱚᱨ, ᱜᱤᱫᱤ ᱠᱩᱲᱤᱫ ᱞᱮᱠᱟ ᱠᱚ ᱢᱟᱸᱰᱨᱟᱣ ᱵᱟᱲᱟᱭ ᱠᱟᱱᱟ ᱫᱟᱹᱱᱢᱤ᱾ ᱥᱩᱭᱠᱟᱹ ᱞᱮᱠᱟ ᱨᱟᱢᱟ ᱛᱮ ᱟᱨ ᱨᱩᱠᱷᱟᱹ ᱞᱮᱠᱟᱱ ᱰᱟᱴᱟ ᱛᱮ ᱛᱟᱜᱟᱲ ᱱᱟᱥᱟᱲ ᱠᱚ ᱥᱤᱵᱚᱲᱮᱫ ᱠᱚᱣᱟ᱾ ᱱᱚᱣᱟ ᱠᱷᱚᱱᱟᱜ ᱵᱟᱹᱲᱤᱡ ᱟᱨ ᱱᱤᱨᱜᱷᱤᱱ ᱠᱟᱹᱢᱤ ᱫᱚ ᱪᱮᱫ ᱦᱩᱭᱩᱜᱼᱟ? ᱱᱚᱣᱟ ᱯᱷᱩᱨᱜᱟᱹᱞ ᱞᱟᱹᱜᱤᱫ ᱵᱤᱨ ᱵᱟᱱᱴᱟ ᱠᱚᱣᱟᱜ ᱡᱤᱣᱤ ᱱᱟᱥᱟᱣ ᱞᱮᱱᱟ, ᱦᱚᱲᱢᱚ ᱢᱟᱭᱟᱢ ᱵᱚᱦᱮᱞ ᱞᱮᱱᱟ᱾ ᱟᱹᱰᱤ ᱫᱷᱤᱛᱠᱟᱹᱨ ᱜᱮ ᱵᱩᱡᱷᱟᱹᱜᱼᱟ᱾ ᱟᱵᱚ ᱫᱚ ᱦᱟᱱᱮ ᱥᱮᱫᱟᱭ ᱞᱮᱠᱟᱜᱮ ᱱᱤᱛ ᱦᱚᱸᱵᱚᱱ ᱱᱤᱥᱲᱟᱹᱣ ᱦᱚᱪᱚᱜ ᱠᱟᱱᱟ᱾ ᱟᱵᱚ ᱞᱮᱞᱟᱠ ᱢᱩᱨᱢᱩᱠ ᱢᱟᱹᱱᱢᱤ ᱡᱤᱞ ᱪᱟᱴ ᱟᱨ ᱯᱟᱹᱣᱨᱟᱹ ᱨᱮᱱᱟᱜ ᱞᱚᱵ ᱛᱮ ᱟᱛᱳ ᱴᱚᱞᱟ ᱨᱮᱱᱟᱜ ᱥᱤᱵᱤᱞ ᱥᱟᱹᱜᱟᱹᱭ ᱦᱟᱲᱦᱟᱫ ᱪᱟᱵᱟᱜ ᱠᱟᱱᱟ᱾ ᱛᱟᱯᱟᱢ ᱠᱷᱟᱹᱯᱟᱹᱨᱤ ᱞᱮᱛᱟᱲ ᱟᱠᱟᱱᱟ᱾ ᱡᱩᱢᱤᱫ ᱫᱟᱲᱮ ᱰᱷᱤᱞᱟᱹᱣ ᱪᱟᱵᱟ ᱟᱠᱟᱱᱟ᱾ ᱟᱛᱳ ᱢᱟᱹᱡᱷᱤ ᱠᱚ ᱦᱟᱹᱴᱤᱧᱚᱜ ᱠᱟᱱᱟ, ᱢᱮᱱᱠᱷᱟᱱ ᱫᱤᱠᱩ ᱠᱚᱣᱟᱜ ᱯᱚᱞᱚᱥᱤ ᱵᱩᱡᱷᱟᱹᱣ ᱵᱟᱝ ᱵᱚᱱ ᱵᱩᱡᱷᱟᱹᱣ ᱫᱟᱲᱮᱭᱟᱜ ᱠᱟᱱᱟ᱾ ᱩᱛᱱᱟᱹᱣ ᱨᱮᱱᱟᱜ ᱩᱥᱩᱞ ᱪᱩᱲᱟᱹ ᱫᱚ ᱵᱟᱝ ᱵᱚᱱ ᱫᱮᱡᱚᱜ ᱠᱟᱱᱛᱮ ᱫᱮᱭᱟ ᱵᱚᱱ ᱚᱰᱟᱣ ᱟᱠᱚ ᱠᱟᱱᱟ᱾ ᱟᱨ ᱟᱵᱚᱣᱟᱜ ᱫᱮᱭᱟ ᱨᱮ ᱫᱮᱡ ᱠᱟᱛᱮ ᱜᱮ ᱞᱟᱯᱷᱟᱝ ᱵᱩᱨᱩ ᱨᱮᱱᱟᱜ ᱩᱥᱩᱞ ᱪᱩᱲᱟᱹ ᱨᱮ ᱫᱮᱡᱚᱜ ᱨᱮᱱᱟᱜ ᱦᱚᱨ ᱰᱟᱦᱟᱨ ᱟᱹᱰᱤ ᱵᱚᱱ ᱥᱩᱜᱩᱲ ᱟᱨ ᱥᱚᱞᱦᱮ ᱟᱠᱚ ᱠᱟᱱᱟ᱾ ᱱᱚᱣᱟ ᱜᱮ ᱟᱵᱚᱣᱟᱜ ᱯᱷᱩᱨᱜᱟᱹᱞ ᱨᱮᱱᱟᱜ ᱪᱤᱛᱟᱹᱨ᱾ ᱢᱮᱱᱠᱷᱟᱱ ᱟᱵᱚ ᱫᱚ ᱱᱚᱣᱟ ᱯᱷᱩᱨᱜᱟᱹᱞ ᱫᱚ ᱵᱟᱝ ᱵᱚᱱ ᱠᱷᱚᱡ ᱠᱟᱱᱟ᱾ ᱟᱵᱚ ᱫᱚ ᱟᱵᱚᱣᱟᱜ ᱨᱟᱡᱽ ᱵᱚᱱ ᱠᱷᱚᱡ ᱟᱠᱟᱫᱟ᱾ ᱫᱮᱞᱟ ᱵᱚᱱ ᱪᱮᱸᱜᱷᱟᱜᱼᱟ, ᱫᱮᱞᱟ ᱵᱚᱱ ᱪᱮᱴᱠᱟᱨᱚᱜᱼᱟ, ᱡᱩᱢᱤᱫ ᱫᱟᱲᱮ ᱛᱮᱵᱚᱱ ᱠᱮᱴᱮᱡᱚᱜᱼᱟ, ᱚᱞᱚᱜ ᱟᱹᱠᱤᱞ ᱛᱮᱵᱚᱱ ᱢᱟᱲᱟᱝᱚᱜᱼᱟ᱾ ᱟᱵᱚᱣᱟᱜ ᱫᱤᱥᱚᱢ ᱨᱮᱱᱟᱜ ᱨᱟᱡᱽᱯᱟᱴ ᱫᱚ ᱟᱵᱚ ᱜᱮᱵᱚᱱ ᱦᱟᱛᱟᱣᱟ᱾ ᱡᱚᱦᱟᱨ᱾ ᱟᱹᱰᱤ ᱟᱹᱰᱤ ᱥᱟᱨᱦᱟᱣ ᱢᱟᱱᱚᱛᱟᱱᱤ ᱥᱩᱪᱤᱛᱨᱟ ᱦᱟᱸᱥᱫᱟ᱾ ᱩᱱᱤ ᱟᱭᱟᱜ ᱚᱱᱚᱬᱦᱮ ᱛᱟᱞᱟᱛᱮ ᱞᱟᱹᱭ ᱟᱠᱟᱫᱟᱭ, ᱟᱹᱫᱤᱵᱟᱹᱥᱤ ᱠᱚᱜᱮ ᱦᱩᱭᱩᱜ ᱠᱟᱱᱟ ᱠᱚ ᱟᱹᱫᱤ ᱦᱚᱲ᱾ ᱯᱨᱚᱠᱨᱤᱛᱤ ᱥᱟᱝ ᱩᱱᱠᱩᱣᱟᱜ ᱫᱚ ᱟᱹᱰᱤ ᱥᱟᱹᱜᱟᱹᱭ ᱛᱟᱠᱚ᱾ ᱢᱮᱱᱠᱷᱟᱱ ᱟᱵᱚ ᱟᱹᱫᱤ ᱦᱚᱲ ᱠᱟᱛᱮ ᱨᱮᱦᱚᱸ ᱟᱵᱚᱱᱟᱜ ᱟᱹᱭᱫᱟᱹᱨ ᱵᱟᱹᱱᱩᱜᱼᱟ᱾ ᱱᱚᱣᱟ ᱠᱟᱛᱷᱟ ᱠᱚᱭ ᱞᱟᱹᱭ ᱟᱠᱟᱫᱟ᱾ ᱟᱵᱚᱱᱟᱜ ᱦᱟᱥᱟ ᱠᱚ ᱦᱟᱛᱟᱣ ᱮᱫᱟ ᱮᱴᱟᱜ ᱡᱟᱹᱛ ᱨᱮᱱ ᱦᱚᱲ᱾ ᱟᱵᱚᱱᱟᱜ ᱡᱟᱭᱜᱟ ᱠᱚᱨᱮ ᱠᱷᱟᱫᱟᱱ ᱠᱚ ᱛᱮᱭᱟᱨ ᱮᱫᱟ᱾ ᱟᱨᱚ ᱚᱱᱠᱟᱱᱟᱜ ᱟᱹᱰᱤ ᱠᱤᱪᱷᱩ ᱵᱟᱸᱫᱷ ᱠᱚ, ᱡᱮᱢᱚᱱ ᱢᱟᱭᱛᱷᱚᱱ ᱮᱢᱟᱱ ᱠᱚ ᱵᱟᱸᱫᱷ ᱠᱚ ᱛᱮᱭᱟᱨ ᱟᱠᱟᱫᱟ᱾ ᱱᱚᱜᱼᱚ ᱱᱚᱝᱠᱟᱱᱟᱜ ᱠᱟᱛᱷᱟ ᱠᱚ, ᱯᱷᱮᱠ ᱥᱟᱨᱴᱤᱯᱷᱤᱠᱮᱴ ᱨᱮᱱᱟᱜ ᱠᱟᱛᱷᱟ ᱠᱚ, ᱱᱚᱜᱼᱚ ᱱᱚᱣᱟ ᱠᱚᱭ ᱞᱟᱹᱭ ᱠᱟᱫᱟ᱾ ᱱᱚᱜᱼᱚ ᱱᱚᱣᱟ ᱠᱚ ᱦᱚᱛᱮᱡ ᱛᱮ ᱟᱵᱚ ᱵᱚᱱ, ᱟᱹᱫᱤᱵᱟᱹᱥᱤ ᱦᱚᱲ ᱵᱚᱱ ᱮᱲᱮᱜ ᱠᱟᱱᱟ᱾ ᱛᱤᱨᱞᱟᱹ ᱦᱚᱯᱚᱱ ᱠᱚ ᱪᱮᱛᱟᱱ ᱮᱴᱟᱜ ᱡᱟᱹᱛᱤ ᱨᱮᱱ ᱦᱚᱲ ᱠᱚᱣᱟᱜ ᱱᱚᱡᱚᱨ ᱮᱢᱟᱱ ᱠᱚ ᱠᱟᱛᱷᱟ ᱞᱟᱹᱭ ᱥᱚᱫᱚᱨ ᱟᱠᱟᱫᱟᱭ᱾ ᱟᱨᱮ ᱢᱮᱱ ᱟᱠᱟᱫᱟ, ᱟᱵᱚ ᱫᱚ ᱱᱚᱝᱠᱟᱱᱟᱜ ᱯᱷᱩᱨᱜᱟᱹᱞ ᱫᱚ ᱵᱟᱵᱚᱱ ᱠᱷᱚᱡᱽ ᱞᱮᱫ ᱛᱟᱦᱮᱸ ᱠᱟᱱᱟ᱾ ᱟᱫᱚ ᱚᱱᱟᱜᱮ ᱟᱵᱚ ᱪᱮᱸᱜᱷᱟᱜ ᱞᱟᱹᱜᱤᱫ, ᱚᱞᱚᱜ ᱯᱟᱲᱦᱟᱣ ᱥᱮᱬᱟ ᱠᱟᱛᱮ ᱟᱵᱚ ᱪᱮᱸᱜᱷᱟᱜ ᱞᱟᱹᱜᱤᱫ ᱚᱱᱟ ᱢᱤᱫᱴᱤᱡ ᱫᱤᱥᱟᱹᱭ ᱮᱢᱟᱵᱚᱱ ᱠᱟᱱᱟ᱾ ᱟᱹᱰᱤ ᱟᱹᱰᱤ ᱥᱟᱨᱦᱟᱣ ᱢᱟᱱᱚᱛᱟᱱᱤ ᱥᱩᱪᱤᱛᱨᱟ ᱦᱟᱸᱥᱫᱟ, ᱟᱹᱰᱤ ᱟᱹᱰᱤ ᱥᱟᱨᱦᱟᱣ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ᱾ ᱟᱫᱚ ᱱᱤᱛ ᱫᱚᱧ ᱦᱚᱦᱚᱣᱟᱭ ᱠᱟᱱᱟ ᱢᱟᱱᱚᱛᱟᱱ ᱞᱟᱞᱪᱟᱸᱫᱽ ᱥᱚᱨᱮᱱ, ᱥᱳᱱᱟᱨᱯᱩᱨ, ᱠᱳᱞᱠᱟᱛᱟ᱾ ᱩᱱᱤᱭᱟᱜ ᱧᱩᱛᱩᱢ ᱤᱭᱟᱹ ᱫᱚ, ᱢᱟᱱᱮ, ᱚᱱᱚᱬᱦᱮ ᱫᱚ ᱠᱷᱟᱧᱪᱟ ᱪᱮᱬᱮᱭᱟᱜ ᱨᱚᱸᱫᱷᱚᱱ᱾ ᱚᱱᱟ ᱛᱟᱭᱱᱚᱢ ᱥᱟᱯᱲᱟᱣ ᱛᱟᱦᱮᱸ ᱞᱟᱹᱜᱤᱫ ᱤᱧ ᱢᱮᱛᱟᱭ ᱠᱟᱱᱟ ᱱᱩᱨᱟᱨᱟᱢ ᱦᱟᱸᱥᱫᱟ, ᱫᱟᱞᱥᱟᱨᱟ, ᱩᱲᱤᱥᱥᱟ᱾ ᱚᱞᱪᱤᱠᱤ ᱚᱱᱚᱞᱤᱭᱟᱹ, ᱱᱚᱜᱼᱚ ᱱᱚᱣᱟ ᱛᱟᱭ ᱟᱭᱟᱜ ᱠᱚᱵᱤᱛᱟ᱾ ᱞᱟᱞᱪᱟᱸᱫᱽ ᱥᱚᱨᱮᱱ, ᱱᱤᱛ ᱫᱚ ᱦᱤᱡᱩᱜ ᱛᱟᱵᱚᱱ ᱢᱮ᱾ ᱢᱟ, ᱟᱢᱟᱜ ᱡᱚᱦᱟᱨ, ᱡᱚᱦᱟᱨ ᱜᱚᱢᱠᱮ᱾ ᱟᱢᱟᱜ᱾ ᱱᱚᱣᱟ ᱟᱠᱷᱲᱟ ᱨᱮᱱ ᱯᱟᱨᱥᱮᱛ ᱜᱚᱢᱠᱮ, ᱟᱠᱷᱲᱟ ᱪᱟᱪᱟᱞ ᱨᱮᱱ ᱜᱚᱢᱠᱮ ᱡᱟᱦᱟᱸᱭ ᱠᱚ ᱢᱮᱱᱟᱜ ᱠᱚ ᱛᱟᱵᱚᱱᱟ, ᱦᱮᱡ ᱥᱮᱴᱮᱨ ᱟᱠᱟᱱ ᱚᱱᱚᱲᱤᱭᱟᱹ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ ᱪᱟᱞ ᱠᱟᱛᱮ ᱤᱧᱟᱹᱜ ᱚᱱᱚᱬᱦᱮᱧ ᱮᱛᱚᱦᱚᱵ ᱮᱫᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱠᱷᱟᱧᱪᱟ ᱪᱮᱬᱮᱭᱟᱜ ᱨᱚᱸᱫᱚᱱ᱾ ᱢᱮᱲᱦᱮᱫ ᱨᱮᱱᱟᱜ ᱥᱤᱠ ᱤᱭᱟᱹᱨ ᱠᱟᱛᱮ ᱛᱤᱛᱤ ᱥᱟᱯᱟᱵ ᱛᱤᱸᱜᱩ ᱟᱠᱟᱱᱟ ᱠᱚ ᱡᱟᱹᱱᱤᱡ ᱨᱟᱯᱟᱡᱽ ᱠᱚᱨᱮᱱ ᱥᱤᱠ᱾ ᱛᱟᱞᱟᱨᱮ ᱢᱤᱫᱴᱟᱝ ᱪᱮᱬᱮ᱾ ᱟᱹᱛᱷᱟᱹᱱ ᱰᱟᱹᱱ ᱢᱟᱹᱭᱡᱩ ᱵᱷᱟᱸᱫᱩᱲ ᱞᱩᱜᱽᱲᱤ ᱡᱚᱱᱚᱜ ᱛᱮ ᱵᱟᱸᱫᱮ ᱠᱟᱛᱮ ᱢᱤᱫᱴᱟᱝ ᱦᱚᱲ ᱮᱱᱮᱡ ᱟᱠᱟᱱᱟ ᱠᱚ ᱨᱤᱦᱤᱲ ᱜᱮ᱾ ᱵᱷᱟᱱᱰᱩ ᱥᱤᱸᱜᱟᱹᱲ ᱛᱩᱨᱥᱤ ᱛᱷᱟᱢ ᱨᱮ ᱡᱩᱞᱩᱜ ᱵᱮᱨᱜᱮ ᱞᱮᱠᱷᱟᱭᱮᱫᱟᱭ ᱞᱚᱦᱚᱫ᱾ ᱩᱱᱤ ᱪᱮᱬᱮ ᱢᱤᱫ ᱫᱤᱱᱚᱢᱟᱱ ᱧᱮᱞᱟᱭ ᱞᱤᱞ ᱵᱩᱲᱤ ᱨᱤᱢᱤᱞᱟᱜ ᱦᱚᱲᱢᱚ ᱨᱮ ᱨᱟᱦᱞᱟ ᱠᱚ ᱟᱨᱮᱞᱟᱣ, ᱦᱟᱹᱨᱭᱟᱹᱲ ᱥᱟᱠᱟᱢ ᱫᱟᱨᱮ ᱱᱟᱹᱲᱤᱭᱟᱜ ᱦᱤᱯᱤᱲ ᱢᱤᱢᱤᱫ ᱞᱮᱠᱟᱱ ᱠᱚᱣᱟᱜ ᱪᱮᱨᱚ ᱵᱮᱨᱚ ᱟᱲᱟᱝ᱾ ᱟᱭᱟᱜ ᱠᱚᱲᱟᱢ ᱛᱟᱞᱟᱨᱮ ᱟᱹᱭᱠᱟᱹᱣ ᱠᱚ ᱨᱚᱝᱜᱚᱜᱼᱟ᱾ ᱚᱱᱟ ᱨᱮᱱᱟᱜ ᱢᱚᱨᱚᱜ ᱥᱚᱛᱮ ᱵᱩᱞ ᱠᱚᱜᱼᱟ ᱴᱤᱢᱨᱟᱹᱣ ᱢᱮᱫ ᱨᱮ ᱩᱭᱟᱜ᱾ ᱡᱮᱣᱮᱫ ᱛᱟᱦᱮᱱ ᱛᱩᱞᱩᱡ ᱞᱚᱦᱚᱢ ᱟᱠᱟᱱ ᱨᱮᱱ ᱢᱚᱢᱤ ᱫᱚ ᱟᱡ᱾ ᱱᱟᱯᱟᱭ ᱡᱚᱢᱟᱜ ᱛᱮ ᱩᱵ ᱵᱤᱞᱟᱭ, ᱮᱱᱦᱚᱸ ᱡᱤᱣᱤ ᱛᱟᱞᱟᱨᱮ ᱜᱚᱵᱤᱨ ᱨᱮᱱᱟᱜ ᱛᱮᱛᱟᱝ᱾ ᱪᱷᱟᱴᱯᱟᱴᱟᱣ ᱢᱩᱨᱤ ᱡᱷᱟᱨᱱᱟᱣᱟᱜ ᱢᱤᱫᱩᱜ ᱞᱟᱹᱜᱤᱫ ᱥᱟᱯᱲᱟᱣ ᱥᱟᱢᱮᱞᱟᱭ᱾ ᱪᱷᱟᱥᱟ ᱫᱷᱟᱣ ᱜᱩᱡᱩᱜᱼᱟᱭ ᱩᱱᱤ ᱪᱮᱬᱮ, ᱡᱟᱱᱟᱢ ᱦᱚᱸ᱾ ᱚᱠᱚᱭᱮ ᱛᱚᱞᱟᱭᱟ ᱫᱚᱦᱚᱭ, ᱚᱠᱚᱭᱮ ᱮᱢᱚᱜᱼᱟ ᱠᱚᱠᱚᱭ, ᱢᱤᱫᱴᱟᱝ ᱥᱤᱨᱡᱤ᱾ ᱚᱱᱚᱬᱦᱮ ᱫᱚ ᱱᱚᱰᱮ ᱢᱩᱪᱟᱹᱫ ᱮᱱᱟ᱾ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱞᱟᱞᱪᱟᱸᱫᱽ ᱥᱚᱨᱮᱱ ᱜᱚᱢᱠᱮ, ᱩᱱᱤ ᱟᱭᱟᱜ ᱠᱷᱟᱧᱪᱟ ᱪᱮᱬᱮᱭᱟᱜ ᱨᱚᱸᱫᱷᱚᱱ ᱱᱚᱜᱼᱚ ᱱᱚᱣᱟ ᱟᱵᱚ ᱴᱷᱮᱱᱮ ᱟᱬᱛᱤ ᱠᱮᱫᱟ᱾ ᱛᱚᱵᱮ ᱱᱚᱣᱟ ᱫᱚ ᱠᱷᱟᱧᱪᱟ ᱨᱮ ᱪᱮᱬᱮ ᱛᱟᱦᱮᱸ ᱞᱮᱱᱠᱷᱟᱱ ᱪᱮᱫ ᱞᱮᱠᱟ ᱠᱚᱥᱴᱚ ᱠᱚ ᱵᱩᱡᱷᱟᱹᱣᱟ, ᱫᱟᱨᱮ ᱱᱟᱹᱲᱤ ᱦᱟᱹᱨᱭᱟᱹᱲ ᱜᱮᱠᱚ ᱧᱮᱞᱟ, ᱜᱚᱴᱟ ᱥᱮᱫ ᱯᱨᱚᱠᱨᱤᱛᱤᱭᱟᱜ ᱫᱨᱤᱥᱥᱚ ᱠᱚ ᱧᱮᱞᱟ᱾ ᱩᱱᱤ ᱯᱷᱩᱨᱜᱟᱹᱞᱮ ᱛᱟᱦᱮᱸ ᱞᱮᱱᱠᱷᱟᱱ ᱪᱮᱫ ᱞᱮᱠᱟ ᱱᱟᱯᱟᱭ ᱴᱷᱤᱠᱮ ᱛᱟᱦᱮᱸ ᱠᱚᱜᱼᱟ, ᱚᱱᱟ ᱠᱚ ᱦᱚᱭᱛᱳᱭ ᱫᱤᱥᱟᱹᱭᱟ᱾ ᱛᱚ ᱱᱚᱣᱟ ᱫᱚ ᱢᱤᱫᱴᱤᱡ ᱨᱩᱯᱚᱠ ᱞᱮᱠᱟᱧ ᱵᱩᱡᱷᱟᱹᱣᱟ᱾ ᱠᱟᱨᱚᱱ ᱦᱩᱭᱩᱜ ᱠᱟᱱᱟ, ᱢᱟᱹᱱᱢᱤ ᱦᱚᱸ ᱫᱤᱥᱚᱢ ᱨᱮ ᱱᱚᱝᱠᱟ ᱚᱵᱚᱥᱛᱷᱟ ᱨᱮ ᱠᱤᱪᱷᱩ ᱠᱤᱪᱷᱩ ᱫᱚᱠᱚ ᱛᱟᱦᱮᱱ ᱜᱮᱭᱟ, ᱢᱮᱱᱟᱜ ᱠᱚᱣᱟ, ᱡᱟᱦᱟᱸᱭ ᱠᱚ ᱦᱚᱭᱛᱳ ᱯᱷᱩᱨᱜᱟᱹᱞ ᱨᱮᱱᱟᱜ ᱥᱟᱫ ᱵᱟᱠᱚ ᱧᱟᱢ ᱫᱟᱲᱮᱭᱟᱜ ᱠᱟᱱᱟ᱾ ᱩᱱᱠᱩ ᱫᱚ ᱠᱷᱟᱧᱪᱟ ᱪᱮᱬᱮ ᱪᱮᱫ ᱞᱮᱠᱟᱢ ᱫᱚᱦᱚ ᱠᱟᱭᱟ, ᱚᱱᱠᱟᱜᱮ ᱱᱩᱠᱩ ᱢᱟᱹᱱᱢᱤ ᱠᱚᱫᱚ ᱠᱷᱟᱧᱪᱟ ᱨᱮᱱ ᱪᱮᱬᱮ ᱞᱮᱠᱟ ᱜᱮᱠᱚ ᱢᱮᱱᱟᱜ ᱠᱚᱣᱟ᱾ ᱩᱱᱠᱩ ᱪᱮᱫ ᱞᱮᱠᱟ ᱮᱴᱟᱜ ᱦᱚᱲᱮ ᱮᱢᱟᱭ ᱠᱟᱱᱟ, ᱚᱱᱠᱟᱭ ᱡᱚᱢ ᱮᱫᱟ, ᱪᱮᱫ ᱞᱮᱠᱟ ᱮᱴᱟᱜ ᱦᱚᱲᱮ ᱫᱚᱦᱚᱭᱮ ᱠᱟᱱᱟ, ᱚᱱᱠᱟ ᱛᱟᱦᱮᱱ ᱠᱟᱱᱟᱭ᱾ ᱟᱫᱚ ᱜᱚᱴᱟ ᱥᱮᱫ ᱮ ᱧᱮᱞ ᱮᱫᱟ ᱟᱹᱰᱤ ᱵᱷᱟᱜᱮ ᱵᱷᱟᱜᱮ ᱡᱚᱢᱟᱜ, ᱵᱷᱟᱜᱮ ᱵᱷᱟᱜᱮ ᱛᱟᱦᱮᱸ ᱨᱮᱱᱟᱜ ᱚᱵᱚᱥᱛᱷᱟ, ᱢᱮᱱᱠᱷᱟᱱ ᱟᱡ ᱫᱚ ᱵᱟᱭ ᱧᱟᱢ ᱮᱫᱟ᱾ ᱱᱚᱜᱼᱚᱭ ᱡᱮ ᱠᱚᱥᱴᱚ, ᱱᱚᱣᱟ ᱫᱚ ᱢᱤᱫᱴᱤᱡ ᱨᱩᱯᱚᱠ, ᱢᱤᱫᱴᱤᱡ ᱚᱱᱚᱬᱦᱮ ᱠᱟᱱᱟ᱾ ᱟᱹᱰᱤ ᱱᱟᱯᱟᱭ ᱚᱱᱚᱬᱦᱮ ᱠᱟᱱᱟ᱾ ᱟᱹᱰᱤ ᱜᱟᱜ ᱜᱟᱵᱟᱱ, ᱱᱟᱯᱟᱭ ᱴᱷᱤᱠ ᱜᱟᱜ ᱜᱟᱵᱟᱱ ᱠᱟᱛᱮ ᱱᱚᱜᱼᱚ ᱱᱚᱣᱟ ᱠᱟᱛᱷᱟ ᱠᱚᱭ ᱥᱟᱵ ᱨᱟᱠᱟᱵ ᱟᱠᱟᱫᱟ ᱟᱵᱚ ᱴᱷᱮᱱ᱾ ᱱᱚᱣᱟ ᱦᱚᱛᱮᱡ ᱛᱮ ᱞᱟᱞᱪᱟᱸᱫᱽ ᱥᱚᱨᱮᱱ, ᱢᱟᱱᱚᱛᱟᱱ ᱞᱟᱞᱪᱟᱸᱫᱽ ᱥᱚᱨᱮᱱ, ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱫᱚ ᱱᱤᱛ ᱫᱚ ᱦᱚᱦᱚᱣᱟᱭ ᱠᱟᱹᱱᱟᱹᱧ ᱵᱟᱨᱤᱯᱟᱫᱟ ᱩᱲᱤᱥᱥᱟ ᱠᱷᱚᱱᱮ ᱥᱮᱴᱮᱨ ᱟᱠᱟᱱ ᱱᱩᱱᱟᱨᱟᱢ ᱦᱟᱸᱥᱫᱟ᱾ ᱩᱱᱤᱭᱟᱜ ᱚᱱᱚᱬᱦᱮ ᱫᱚ ᱚᱞᱪᱤᱠᱤ ᱚᱱᱚᱞᱤᱭᱟᱹ᱾ ᱟᱫᱚ ᱢᱟ ᱛᱟᱦᱞᱮ ᱱᱩᱱᱟᱨᱟᱢ ᱦᱟᱸᱥᱫᱟ ᱜᱚᱢᱠᱮ, ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱛᱮᱦᱮᱧ ᱢᱟᱱᱚᱛᱟᱱ ᱱᱚᱣᱟ ᱨᱤᱱ ᱥᱩᱛᱨᱮᱛ ᱜᱚᱢᱠᱮ, ᱢᱟᱱᱚᱛᱟᱱ ᱯᱟᱨᱥᱮᱛ ᱜᱚᱢᱠᱮ, ᱥᱟᱶᱛᱮ ᱟᱠᱷᱲᱟ ᱪᱟᱪᱞᱟᱣ ᱤᱡ ᱥᱚᱭᱞᱟᱱᱚᱱᱫᱚ ᱦᱟᱸᱥᱫᱟ ᱜᱚᱢᱠᱮ ᱛᱤᱠᱤᱱ, ᱟᱹᱰᱤ ᱟᱹᱰᱤ ᱥᱟᱨᱦᱟᱣ᱾ ᱟᱨ ᱥᱟᱶᱛᱮ ᱡᱟᱦᱟᱸ ᱠᱚ ᱛᱮᱦᱮᱧ ᱵᱚ ᱱᱚᱣᱟ ᱧᱮᱞ ᱟᱨ ᱵᱟᱝ ᱟᱛᱮᱱᱮᱜᱼᱟ ᱵᱚᱱ, ᱡᱟᱦᱟᱸ ᱠᱚᱵᱚᱱ ᱥᱟᱹᱠᱷᱤ ᱥᱚᱵᱷᱟᱭᱮᱜᱼᱟ ᱛᱮᱦᱮᱧᱟᱜ ᱚᱱᱚᱬᱦᱮ ᱯᱟᱲᱦᱟᱣ ᱟᱠᱷᱲᱟ, ᱩᱱᱠᱩ ᱠᱚ ᱟᱹᱰᱤ ᱟᱭᱢᱟ ᱤᱧ ᱯᱟᱦᱴᱟ ᱠᱷᱚᱱ ᱥᱟᱨᱦᱟᱣ ᱟᱨ ᱡᱚᱦᱟᱨ᱾ ᱤᱧᱟᱹᱜ ᱚᱱᱚᱬᱦᱮ ᱚᱞᱪᱤᱠᱤ ᱚᱱᱚᱞᱤᱭᱟᱹ᱾ ᱤᱧ ᱫᱚ ᱚᱱᱚᱞᱤᱭᱟᱹ, ᱚᱱᱚᱞ ᱠᱚ ᱚᱞᱪᱤᱠᱤ ᱛᱤᱧ ᱚᱞᱟ᱾ ᱚᱞᱪᱤᱠᱤ ᱚᱱᱚᱞᱤᱭᱟᱹ ᱜᱮ ᱚᱱᱚᱞ ᱛᱤᱧ ᱠᱚ ᱯᱟᱲᱦᱟᱣᱟ᱾ ᱤᱧ ᱫᱚ ᱚᱱᱚᱞᱤᱭᱟᱹ, ᱚᱱᱚᱞ ᱠᱚ ᱚᱞᱪᱤᱠᱤ ᱛᱤᱧ ᱚᱞᱟ, ᱟᱫᱚ ᱚᱞᱪᱤᱠᱤ ᱚᱱᱚᱞᱤᱭᱟᱹ ᱜᱮ ᱚᱱᱚᱞ ᱛᱤᱧ ᱠᱚ ᱯᱟᱲᱦᱟᱣᱟ᱾ ᱱᱟᱣᱟ ᱪᱮᱛᱮᱛᱤᱭᱟᱹ ᱠᱚᱜᱮ ᱚᱞᱪᱤᱠᱤ ᱵᱟᱠᱚ ᱪᱮᱫᱚᱜᱼᱟ, ᱱᱚᱝᱠᱟ ᱨᱮᱫᱚ ᱨᱚᱲ ᱠᱚᱦᱚᱸ ᱪᱮᱫᱟᱜ ᱵᱟᱪᱮ ᱵᱚ ᱵᱟᱹᱭ ᱵᱟᱹᱭ ᱛᱮ ᱟᱫᱚᱜᱼᱟ᱾ ᱪᱮᱫᱚᱜᱟᱜ ᱜᱮ ᱵᱟᱵᱚ ᱪᱮᱯᱮᱫ ᱠᱟᱱ, ᱠᱩᱞᱤ ᱠᱟᱱ ᱵᱚ, ᱚᱞᱪᱤᱠᱤ ᱫᱚ ᱪᱮᱫ ᱠᱟᱛᱮ ᱪᱮᱫ ᱧᱟᱢᱚᱜ ᱠᱟᱱ? ᱧᱮᱧᱮᱞ ᱛᱩᱞᱩᱡ ᱦᱚᱸ ᱚᱞᱪᱤᱠᱤ ᱥᱟᱶ ᱵᱟᱝ ᱵᱚ ᱧᱮᱯᱮᱞ ᱠᱟᱱ, ᱡᱚᱢᱮᱢ ᱧᱟᱢᱮᱫ ᱨᱮ ᱟᱨ ᱪᱮᱫ ᱦᱚᱸ ᱵᱟᱢ ᱞᱟᱹᱠᱛᱤᱭᱟᱜ ᱠᱟᱱᱟ᱾ ᱚᱞᱪᱤᱠᱤ ᱪᱮᱫ ᱨᱮᱫᱚ ᱪᱮᱫᱚᱜᱟᱜ ᱜᱮ ᱧᱟᱢᱚᱜ ᱠᱟᱱ, ᱵᱟᱢ ᱪᱮᱫᱚᱜ ᱨᱮ ᱥᱤᱠᱷᱤᱛ ᱠᱟᱛᱮ ᱦᱚᱸ ᱚᱦᱚᱜᱮᱢ ᱥᱤᱠᱷᱱᱟᱹᱛᱚᱜ ᱠᱟᱱ᱾ ᱥᱟᱶᱛᱟ ᱥᱟᱢᱵᱷᱟᱹᱲᱟ ᱥᱟᱢᱵᱲᱟᱣ ᱫᱟᱨᱟᱢ ᱟᱹᱰᱤ ᱜᱮ ᱢᱩᱥᱠᱤᱞᱟ᱾ ᱮᱴᱟᱜ ᱪᱤᱠᱤ ᱠᱚ ᱥᱟᱶ ᱚᱞᱪᱤᱠᱤ ᱞᱮᱠᱟᱛᱮᱵᱚ ᱟᱹᱠᱤᱞᱚᱜ ᱨᱮ ᱥᱟᱢᱵᱷᱟᱹᱲᱟ ᱫᱟᱨᱟᱢ ᱫᱚ ᱟᱹᱰᱤ ᱨᱟᱣᱟᱞ᱾ ᱱᱟᱥᱮ ᱩᱰᱤ ᱜᱮ ᱟᱫᱷᱟ ᱥᱩᱫᱷᱟᱹ ᱯᱟᱞᱮ ᱵᱚ ᱥᱤᱠᱷᱤᱛᱚᱜ ᱠᱟᱱ, ᱚᱠᱛᱚ ᱯᱟᱨᱚᱢ ᱠᱟᱛᱮ ᱡᱟᱹᱛᱤ ᱥᱟᱶᱛᱟ ᱞᱟᱦᱟᱱᱛᱤ ᱠᱟᱛᱷᱟ ᱵᱚ ᱩᱭᱦᱟᱹᱨ ᱵᱷᱟᱵᱽᱱᱟᱜ ᱠᱟᱱ᱾ ᱫᱮ ᱥᱤᱠᱷᱤᱛ ᱢᱟᱹᱱᱢᱤ ᱠᱚ, ᱩᱱᱟᱹᱜ ᱪᱮᱛᱟᱱ ᱫᱚ ᱟᱞᱚᱵᱚ ᱩᱰᱟᱹᱣ ᱟᱫᱚᱜᱼᱟ᱾ ᱪᱚᱴ ᱞᱚᱭᱚᱝ ᱡᱟᱦᱟᱸ ᱠᱷᱚᱱ ᱟᱯᱱᱟᱨ ᱦᱚᱲ ᱜᱮ ᱵᱟᱝ ᱠᱚ ᱧᱮᱞ ᱧᱟᱢᱚᱜᱼᱟ᱾ ᱩᱱᱟᱹᱜ ᱦᱚᱸ ᱢᱟᱹᱱᱢᱤ ᱟᱞᱚᱢ ᱥᱮᱬᱟ ᱦᱚᱲᱚᱜᱼᱟ, ᱱᱤᱡᱚᱨ ᱚᱲᱟᱜ ᱨᱮᱜᱮ ᱯᱟᱞᱮ ᱵᱟᱢ ᱥᱟᱦᱚᱵᱟ᱾ ᱩᱱᱟᱹᱜ ᱡᱳᱨ ᱦᱚᱸ ᱟᱞᱚᱢ ᱫᱟᱹᱲ ᱢᱟᱲᱟᱝ ᱞᱟᱦᱟ ᱤᱫᱤᱜᱼᱟ᱾ ᱩᱱᱟᱹᱜ ᱡᱳᱨ ᱦᱚᱸ ᱟᱞᱚᱢ ᱫᱟᱹᱲ ᱢᱟᱲᱟᱝ ᱞᱟᱦᱟ ᱤᱫᱤᱜᱼᱟ᱾ ᱛᱚᱦᱚᱫ ᱵᱷᱤᱸᱫᱟᱹᱲᱚᱜ ᱚᱠᱛᱚ ᱯᱟᱪᱷᱮ ᱟᱢ ᱥᱟᱵ ᱨᱟᱠᱟᱵ ᱦᱚᱲ ᱜᱮ ᱵᱟᱠᱚ ᱛᱟᱦᱮᱱ᱾ ᱥᱟᱶᱛᱟ ᱥᱟᱜᱟᱲ ᱚᱨ ᱨᱮ ᱟᱵᱚ ᱡᱚᱛᱚ ᱜᱮ ᱵᱷᱟᱹᱜᱤᱫᱟᱹᱨᱤ᱾ ᱚᱞᱪᱤᱠᱤ ᱥᱟᱶ ᱵᱟᱧᱪᱟᱣ ᱫᱚᱦᱚᱭᱟ ᱫᱤᱥᱚᱢ ᱟᱹᱨᱤᱪᱟᱹᱞᱤ᱾ ᱥᱚᱝᱵᱤᱫᱷᱟᱱ ᱤᱨᱟᱹᱞ ᱫᱷᱟᱯ ᱨᱮ ᱚᱞᱪᱤᱠᱤ ᱨᱟᱠᱷᱟ ᱢᱮᱱᱟᱜᱼᱟ᱾ ᱚᱞᱪᱤᱠᱤ ᱵᱟᱢ ᱪᱮᱫᱚᱜ ᱥᱟᱱᱛᱟᱲ, ᱧᱮᱧᱮᱞ ᱛᱩᱞᱩᱡ ᱦᱚᱸᱢ ᱠᱟᱬᱟᱜᱼᱟ᱾ ᱚᱱᱚᱞᱤᱭᱟᱹᱧ ᱢᱚᱱᱮ ᱠᱷᱟᱱ ᱮᱴᱟᱜ ᱪᱤᱠᱤᱛᱮᱧ ᱚᱞ ᱠᱚᱫᱚᱧ ᱪᱷᱟᱯᱟᱭᱟ᱾ ᱯᱟᱞᱮ ᱟᱹᱰᱤ ᱟᱭᱢᱟ ᱦᱚᱲᱜᱮ ᱯᱟᱲᱦᱟᱣ ᱞᱟᱹᱜᱤᱫ ᱠᱚ ᱨᱤᱠᱟᱹᱭᱟ᱾ ᱴᱟᱠᱟ ᱠᱟᱹᱣᱰᱤ ᱟᱹᱰᱤ ᱟᱭᱢᱟ ᱰᱷᱮᱨ ᱦᱤᱡᱩᱜᱼᱟ᱾ ᱟᱫᱚ ᱮᱠᱞᱟ ᱜᱮᱪᱚ ᱧᱩᱛᱩᱢ ᱠᱤᱥᱟᱹᱬᱚᱜ ᱟᱹᱧ᱾ ᱢᱮᱱᱠᱷᱟᱱ ᱥᱟᱱᱛᱟᱲ ᱠᱚ ᱚᱞᱪᱤᱠᱤ ᱪᱮᱫᱚᱜ ᱦᱚᱲ ᱢᱟᱵᱚ ᱟᱫ ᱪᱟᱵᱟᱜᱼᱟ᱾ ᱪᱮᱫᱟᱜ ᱪᱚ ᱵᱟᱵᱚ ᱵᱷᱟᱵᱽᱱᱟᱜ ᱠᱟᱱ? ᱥᱟᱱᱛᱟᱲ ᱢᱮᱱᱛᱮ ᱩᱯᱨᱩᱢ ᱜᱮ ᱛᱟᱵᱚ ᱧᱩᱛᱟᱹᱛ ᱥᱮᱱ ᱪᱟᱞᱟᱜ ᱠᱟᱱ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱡᱚᱦᱟᱨ᱾ ᱢᱟᱱᱚᱛᱟᱱ ᱱᱩᱱᱟᱨᱟᱢ ᱦᱟᱸᱥᱫᱟ ᱚᱞᱪᱤᱠᱤ ᱛᱮ ᱚᱞ ᱯᱟᱲᱦᱟᱣ ᱡᱮᱢᱚᱱ ᱵᱚᱱ ᱠᱚᱨᱟᱣ ᱢᱟ, ᱱᱚᱜᱼᱚ ᱱᱚᱣᱟ ᱩᱫᱽᱜᱟᱹᱣᱱᱟ ᱮᱢ ᱠᱟᱛᱮ ᱱᱚᱣᱟ ᱚᱱᱚᱬᱦᱮ ᱫᱚᱭ ᱚᱞ ᱟᱠᱟᱫ ᱛᱟᱵᱚᱱᱟ᱾ ᱱᱚᱜᱼᱚ ᱱᱚᱣᱟ ᱠᱟᱛᱷᱟ ᱟᱵᱚ ᱥᱚᱢᱟᱡᱽ ᱨᱮᱱ, ᱥᱟᱱᱛᱟᱲ ᱥᱚᱢᱟᱡᱽ ᱨᱮᱱ ᱦᱚᱲ ᱠᱚ ᱡᱮᱢᱚᱱ ᱠᱚ ᱵᱷᱟᱵᱽᱱᱟᱜ ᱢᱟ, ᱱᱚᱜᱼᱚ ᱱᱚᱣᱟ ᱫᱤᱥᱟᱹ ᱦᱩᱫᱤᱥ ᱠᱟᱛᱮ ᱱᱚᱣᱟ ᱩᱫᱽᱜᱟᱹᱣᱱᱟᱭ ᱮᱢ ᱟᱠᱟᱫ ᱛᱟᱵᱚᱱᱟ ᱱᱚᱣᱟ ᱚᱱᱚᱬᱦᱮ ᱛᱟᱞᱟᱛᱮ᱾ ᱢᱟᱱᱚᱛᱟᱱ ᱱᱩᱱᱟᱨᱟᱢ ᱦᱟᱸᱥᱫᱟ ᱜᱚᱢᱠᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱫᱚ ᱱᱚᱣᱟ ᱤᱭᱟᱹᱨᱮ ᱦᱚᱞᱟᱱᱚᱜ ᱵᱟᱨ ᱦᱚᱲ ᱟᱵᱚᱱᱟᱜ ᱱᱚᱜᱼᱚᱭ 28 ᱛᱟᱹᱨᱤᱠᱷ ᱨᱮᱱᱟᱜ ᱡᱮ ᱚᱱᱚᱬᱦᱮ ᱟᱠᱷᱲᱟ ᱛᱟᱦᱮᱸ ᱠᱟᱱᱟ, ᱚᱱᱟᱨᱮ ᱵᱟᱨ ᱦᱚᱲ ᱵᱟᱹᱠᱤᱱ ᱥᱮᱴᱮᱨ ᱫᱟᱲᱮᱭᱟᱜ ᱛᱟᱦᱮᱸᱫ, ᱩᱱᱠᱤᱱ ᱛᱮᱦᱮᱧ ᱥᱮᱴᱮᱨᱚᱜᱼᱟ ᱠᱤᱱ, ᱱᱚᱜᱼᱚ ᱱᱚᱣᱟ ᱠᱟᱛᱷᱟ ᱠᱤᱱ ᱞᱟᱹᱭ ᱟᱠᱟᱫᱟ᱾ ᱚᱱᱟ ᱦᱚᱛᱮᱡ ᱛᱮ ᱩᱱᱠᱤᱱᱟᱜ ᱧᱩᱛᱩᱢᱤᱧ ᱦᱚᱦᱚᱭᱮᱫᱟ᱾ ᱩᱱᱠᱤᱱ ᱫᱚ ᱦᱩᱭᱩᱜ ᱠᱟᱱᱟ ᱠᱤᱱ, ᱢᱤᱫ ᱫᱚ ᱦᱩᱭᱩᱜ ᱠᱟᱱᱟᱭ ᱜᱩᱦᱤᱨᱟᱢ ᱠᱤᱥᱠᱩ, ᱩᱱᱤᱭᱟᱜ ᱠᱚᱵᱤᱛᱟ ᱫᱚ ᱦᱩᱭᱩᱜ ᱠᱟᱱᱟ ᱠᱟᱨᱟᱡᱽ ᱠᱚ ᱨᱟᱜ ᱮᱫᱟ᱾ ᱟᱨ ᱢᱤᱫ ᱦᱚᱲ ᱫᱚ ᱦᱩᱭᱩᱜ ᱠᱟᱱᱟᱭ ᱱᱟᱢᱟᱞ ᱜᱚᱥᱚ, ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱫᱟᱨᱮ ᱠᱚᱣᱟᱜ ᱦᱟᱛᱟᱝ ᱛᱟᱦᱮᱸ ᱞᱮᱱᱠᱷᱟᱱ᱾ ᱟᱫᱚ ᱯᱳᱭᱞᱳ ᱫᱚ ᱜᱩᱦᱤᱨᱟᱢ ᱠᱤᱥᱠᱩᱧ ᱦᱚᱦᱚᱣᱟᱭ ᱠᱟᱱᱟ᱾ ᱢᱟ, ᱟᱢ ᱡᱩᱫᱤᱢ ᱥᱮᱴᱮᱨ ᱟᱠᱟᱱ ᱠᱷᱟᱱ, ᱛᱟᱦᱞᱮ ᱟᱢᱟᱜ ᱚᱱᱚᱬᱦᱮ ᱟᱬᱛᱤ ᱟᱵᱚᱱ ᱢᱮ, ᱯᱟᱲᱦᱟᱣ ᱟᱵᱚᱱ ᱢᱮ᱾ ᱠᱟᱨᱟᱡᱽ ᱠᱚ ᱨᱟᱜ ᱮᱫᱟ᱾ ᱢᱟ, ᱢᱟᱱᱚᱛᱟᱱ ᱜᱩᱦᱤᱨᱟᱢ ᱠᱤᱥᱠᱩ ᱵᱟᱹᱵᱩ᱾ ᱟᱯᱟᱛᱚᱛᱚ ᱵᱟᱭ ᱧᱮᱞᱚᱜ ᱠᱟᱱᱟ ᱛᱚ᱾ ᱚ, ᱵᱟᱭ ᱧᱮᱞᱚᱜ ᱠᱟᱱᱟ᱾ ᱛᱟᱦᱞᱮ ᱱᱟᱢᱟᱞ ᱜᱚᱥᱚ, ᱦᱩᱜᱽᱞᱤ ᱠᱷᱚᱱ ᱟᱢ ᱡᱩᱫᱤ ᱥᱮᱴᱮᱨ ᱢᱮᱱᱟᱢ ᱠᱷᱟᱱ, ᱛᱟᱦᱞᱮ ᱢᱟ ᱫᱮᱞᱟ ᱦᱤᱡᱩᱜ ᱛᱟᱵᱚᱱ ᱢᱮ᱾ ᱟᱢᱟᱜ ᱚᱱᱚᱬᱦᱮ ᱚᱬᱦᱮ ᱠᱟᱛᱮ ᱟᱸᱡᱚᱢ ᱟᱵᱚᱱ ᱢᱮ᱾ ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱫᱟᱨᱮ ᱠᱚᱣᱟᱜ ᱦᱟᱛᱟᱝ ᱛᱟᱦᱮᱸ ᱞᱮᱱᱠᱷᱟᱱ᱾ ᱛᱮᱦᱮᱧᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱵᱚᱱ ᱥᱮᱴᱮᱨ ᱟᱠᱟᱱ ᱥᱟᱱᱟᱢ ᱠᱚ ᱤᱧ ᱯᱟᱦᱴᱟ ᱠᱷᱚᱱ ᱢᱟᱹᱱ ᱢᱟᱱᱚᱛ ᱡᱚᱦᱟᱨ ᱮᱢ ᱠᱟᱛᱮ ᱤᱧᱟᱹᱜ ᱢᱤᱫ ᱰᱩᱛᱤ ᱚᱱᱚᱬᱦᱮᱧ ᱚᱬᱦᱮᱭᱮᱫ ᱛᱟᱵᱚᱱᱟ᱾ ᱫᱟᱨᱮ ᱠᱚᱣᱟᱜ ᱦᱟᱛᱟᱝ ᱛᱟᱦᱮᱸ ᱞᱮᱱᱠᱷᱟᱱ᱾ ᱦᱚᱨᱛᱮ ᱪᱟᱞᱟᱜ, ᱵᱤᱨᱛᱮ ᱪᱟᱞᱟᱜ, ᱥᱟᱠᱟᱢᱮᱢ ᱦᱮᱡ ᱜᱚᱫᱟ᱾ ᱛᱤᱸᱜᱩ ᱛᱷᱤᱨ ᱠᱚᱜ ᱵᱚᱵᱟ ᱠᱚᱸᱫᱟ, ᱥᱟᱦᱟᱣᱟᱭ ᱥᱟᱱᱟᱢ ᱡᱟᱞᱟ᱾ ᱥᱩᱱᱟᱹ ᱫᱟᱫᱟᱧ ᱤᱛᱤᱡ ᱞᱮᱫᱮ, ᱠᱚᱴᱱᱟ ᱠᱤᱫᱤᱧ ᱥᱟᱶᱛᱮ᱾ ᱟᱹᱰᱤ ᱦᱟᱹᱥᱩ, ᱵᱚᱦᱚᱜ ᱯᱷᱩᱞᱟᱹᱣ, ᱨᱩᱣᱟᱹ ᱪᱟᱵᱟᱭᱮᱱ ᱨᱟᱱᱛᱮ᱾ ᱟᱵᱚᱣᱟᱜ ᱫᱚ ᱦᱟᱛᱟᱝ ᱢᱮᱱᱟᱜ, ᱥᱟᱶᱛᱮ ᱴᱮᱠᱟᱣ ᱫᱟᱨᱟᱢ᱾ ᱫᱟᱨᱮ ᱠᱚᱣᱟᱜ ᱦᱟᱛᱟᱝ ᱛᱟᱦᱮᱸ ᱞᱮᱱᱠᱷᱟᱱ ᱪᱮᱫ ᱞᱮᱠᱟ ᱵᱚ ᱛᱟᱦᱮᱸ ᱠᱚᱜ ᱥᱟᱱᱟᱢ᱾ ᱡᱚᱦᱟᱨ ᱜᱮ, ᱤᱧᱟᱹᱜ ᱱᱚᱣᱟ ᱢᱤᱫ ᱨᱩᱛᱤ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱨ ᱢᱤᱫ ᱫᱷᱟᱣ ᱥᱟᱱᱟᱢ ᱠᱚ ᱡᱚᱦᱟᱨ᱾ ᱱᱟᱢᱟᱞ ᱜᱚᱥᱚ, ᱩᱱᱤᱭᱟᱜ ᱚᱱᱚᱬᱦᱮ ᱫᱟᱨᱮ ᱠᱚᱣᱟᱜ ᱦᱟᱛᱟᱝ ᱛᱟᱦᱮᱸ ᱞᱮᱱᱠᱷᱟᱱ ᱟᱵᱚᱱᱮ ᱟᱸᱡᱚᱢᱟᱫ ᱵᱚᱱᱟ᱾ ᱛᱚᱵᱮ ᱫᱟᱨᱮ ᱠᱚᱣᱟᱜ ᱦᱟᱛᱟᱝ ᱡᱩᱫᱤ ᱛᱟᱦᱮᱸ ᱞᱮᱱᱠᱷᱟᱱ ᱩᱱᱠᱩ ᱪᱮᱛᱟᱱ ᱨᱮ ᱟᱵᱚ ᱡᱮ ᱵᱚᱱ ᱡᱟᱦᱟᱸ ᱠᱚᱵᱚᱱ ᱠᱟᱹᱢᱤᱭᱟ, ᱫᱟᱨᱮ ᱵᱚᱱ ᱢᱟᱜ ᱠᱚᱣᱟ, ᱫᱟᱨᱮ ᱨᱮᱵᱚᱱ ᱫᱮᱡᱚᱜᱼᱟ, ᱫᱟᱨᱮ ᱨᱮᱱᱟᱜ ᱥᱟᱠᱟᱢ ᱵᱚᱱ ᱦᱮᱴᱣᱮᱡᱟ, ᱮᱢᱟᱱ ᱠᱚ, ᱩᱱᱠᱩᱣᱟᱜ ᱦᱟᱛᱟᱝ ᱛᱟᱦᱮᱸ ᱞᱮᱱᱠᱷᱟᱱ ᱦᱚᱭᱛᱳ ᱠᱚ ᱞᱟᱹᱭ ᱠᱮᱭᱟ ᱠᱚ ᱟᱠᱚᱣᱟᱜ ᱠᱚᱥᱴᱚ ᱨᱮᱱᱟᱜ ᱠᱟᱛᱷᱟ᱾ ᱛᱚᱵᱮ ᱱᱚᱣᱟ ᱫᱚ ᱵᱤᱜᱽᱜᱟᱱ ᱠᱚ ᱞᱟᱹᱭ ᱟᱠᱟᱫᱟ ᱪᱮᱛᱟ, ᱵᱤᱜᱽᱜᱟᱱ ᱠᱚ ᱞᱟᱹᱭ ᱮᱫᱟ, ᱱᱩᱭ ᱥᱚᱛᱭᱮᱱᱫᱨᱚᱱᱟᱛᱷ ᱵᱳᱥ, ᱩᱱᱤ ᱯᱚᱨᱤᱠᱠᱷᱟ ᱠᱟᱛᱮ ᱞᱟᱹᱭ ᱠᱟᱫᱟᱭ ᱡᱮ ᱩᱱᱤ ᱡᱩᱫᱤ ᱡᱟᱦᱟᱱᱟᱜ ᱠᱚᱥᱴᱚᱢ ᱮᱢᱟᱭᱟ, ᱜᱮᱫᱮ ᱢᱟᱜᱮᱭᱟᱢ, ᱛᱟᱦᱞᱮ ᱠᱤᱱᱛᱩ ᱩᱱᱤ ᱡᱚᱱᱛᱨᱚᱱᱟ ᱦᱩᱭᱩᱜ ᱛᱟᱭᱟ, ᱠᱚᱥᱴᱚ ᱦᱩᱭᱩᱜ ᱛᱟᱭᱟ᱾ ᱡᱟᱭᱦᱳᱠ, ᱱᱚᱣᱟ ᱫᱚ ᱠᱚᱵᱤᱭᱟᱜ ᱚᱱᱩᱵᱷᱩᱛᱤ ᱨᱮᱱᱟᱜ ᱠᱟᱛᱷᱟ᱾ ᱱᱟᱢᱟᱞ ᱜᱚᱥᱚ ᱩᱱᱤ ᱱᱚᱜᱼᱚ ᱱᱚᱣᱟᱭ ᱞᱟᱹᱭ ᱠᱟᱫᱟ, ᱫᱟᱨᱮᱭᱟᱜ ᱡᱩᱫᱤ ᱦᱟᱛᱟᱝ ᱛᱟᱦᱮᱸ ᱠᱚᱜᱼᱟ, ᱛᱟᱦᱞᱮ ᱟᱵᱚ ᱞᱮᱠᱟᱜᱮ ᱟᱭᱟᱜ ᱠᱚᱥᱴᱚ ᱨᱮᱱᱟᱜ ᱠᱟᱛᱷᱟ ᱫᱚᱭ ᱞᱟᱹᱭ ᱠᱮᱭᱟ᱾ ᱡᱟᱭᱦᱳᱠ, ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱠᱷᱚᱱ ᱟᱭᱟᱜ ᱱᱚᱜᱼᱚ ᱱᱚᱝᱠᱟᱱᱟᱜ ᱢᱤᱫᱴᱤᱡ ᱱᱟᱯᱟᱭ ᱠᱚᱵᱤᱛᱟ, ᱫᱟᱨᱮ ᱠᱚᱣᱟᱜ ᱦᱟᱛᱟᱝ ᱛᱟᱦᱮᱸ ᱞᱮᱱᱠᱷᱟᱱ, ᱱᱚᱣᱟ ᱟᱬᱛᱤ ᱞᱟᱹᱜᱤᱫ, ᱱᱚᱣᱟ ᱯᱟᱲᱦᱟᱣ ᱞᱟᱹᱜᱤᱫ ᱱᱟᱢᱟᱞ ᱜᱚᱥᱚ ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱱᱤᱛ ᱫᱚ ᱟᱫᱚ ᱟᱠᱷᱲᱟ ᱫᱚ ᱯᱨᱟᱭ ᱢᱩᱪᱟᱹᱫ ᱦᱤᱡᱩᱜ ᱠᱟᱱ ᱛᱟᱵᱚᱱᱟ᱾ ᱱᱤᱛ ᱫᱚ ᱟᱫᱚ ᱥᱮᱨᱮᱧ ᱟᱬᱛᱤ ᱞᱟᱹᱜᱤᱫ ᱢᱟᱱᱚᱛᱟᱱᱤ ᱥᱩᱨᱩᱡᱽᱢᱚᱱᱤ ᱢᱩᱨᱢᱩ, ᱩᱱᱤᱧ ᱦᱚᱦᱚᱣᱟᱭ ᱠᱟᱱᱟ᱾ ᱢᱟ ᱢᱟᱹᱭ, ᱦᱤᱡᱩᱜ ᱛᱟᱵᱚᱱ ᱢᱮ, ᱟᱢ ᱥᱮᱨᱮᱧ ᱟᱬᱛᱤ ᱢᱮ, ᱢᱩᱪᱟᱹᱫ ᱥᱮᱨᱮᱧ᱾ ᱢᱟᱥᱮ ᱥᱟᱜᱮᱱ᱾ ᱯᱟᱹᱨᱥᱤ ᱫᱟᱨᱟ ᱨᱮᱜᱮ ᱢᱚᱱᱮ ᱵᱷᱳᱨ, ᱥᱚᱢᱟᱡᱽ ᱯᱟᱹᱨᱥᱤ ᱫᱟᱨᱟ ᱨᱮᱜᱮ ᱢᱚᱱᱮ ᱵᱷᱳᱨ᱾ ᱯᱟᱹᱨᱥᱤ ᱫᱟᱨᱟ ᱪᱮᱞ ᱪᱮᱯᱮᱞ ᱢᱟᱥᱮ, ᱯᱟᱹᱨᱥᱤ ᱫᱟᱨᱟ ᱨᱮᱜᱮ ᱢᱚᱱᱮ ᱵᱷᱳᱨ, ᱢᱟᱥᱮ ᱯᱟᱹᱨᱥᱤ ᱫᱟᱨᱟ ᱨᱮᱜᱮ ᱢᱚᱱᱮ ᱵᱷᱳᱨ᱾ ᱵᱟᱠᱚ ᱚᱱᱠᱟᱭ ᱢᱮ᱾ ᱟᱹᱰᱤ ᱥᱟᱨᱦᱟᱣ ᱢᱟᱹᱭ ᱥᱩᱨᱩᱡᱽᱢᱩᱱᱤ ᱢᱩᱨᱢᱩ, ᱟᱭᱟᱜ ᱢᱩᱪᱟᱹᱫ ᱥᱮᱨᱮᱧ ᱟᱬᱛᱤ ᱠᱟᱛᱮ ᱟᱸᱡᱚᱢᱟᱫ ᱵᱚᱱᱟᱭ᱾ ᱯᱟᱹᱨᱥᱤ ᱪᱮᱛᱟᱱ ᱢᱤᱫᱴᱟᱝ ᱥᱮᱨᱮᱧ, ᱟᱹᱰᱤ ᱥᱤᱵᱤᱞ ᱨᱟᱦᱟᱛᱮ, ᱥᱮᱨᱮᱧ ᱨᱟᱥᱟᱛᱮ ᱟᱬᱛᱤᱭᱟᱫ ᱵᱚᱱᱟ ᱱᱚᱣᱟ ᱥᱮᱨᱮᱧ᱾ ᱡᱷᱟᱲᱜᱨᱟᱢ ᱥᱟᱱᱛᱟᱲᱤ ᱚᱱᱚᱬᱦᱮ ᱟᱠᱷᱲᱟ ᱯᱟᱦᱴᱟ ᱠᱷᱚᱱ ᱢᱟᱹᱭ ᱥᱩᱨᱩᱡᱽᱢᱩᱱᱤ ᱢᱩᱨᱢᱩ ᱟᱹᱰᱤ ᱟᱹᱰᱤ ᱥᱟᱨᱦᱟᱣ᱾ ᱟᱫᱚ ᱱᱤᱛ ᱫᱚ ᱟᱵᱚᱱᱟᱜ ᱟᱠᱷᱲᱟ ᱫᱚ ᱢᱩᱪᱟᱹᱫ ᱥᱮᱫ ᱦᱮᱡ ᱜᱚᱫ ᱟᱠᱟᱱᱟ᱾ ᱱᱤᱛ ᱫᱚ ᱥᱟᱨᱦᱟᱣᱱᱟ ᱪᱟᱞ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱟᱱ ᱴᱤ ᱥᱤ ᱵᱟᱥᱠᱮ ᱜᱚᱢᱠᱮ᱾ ᱢᱟ ᱜᱚᱢᱠᱮ, ᱦᱤᱡᱩᱜ ᱛᱟᱵᱚᱱ ᱢᱮ ᱟᱨ ᱟᱠᱷᱲᱟ ᱨᱮᱱ ᱥᱟᱱᱟᱢ ᱠᱚ ᱟᱢ ᱥᱟᱨᱦᱟᱣᱱᱟ ᱪᱟᱞ ᱟᱠᱚ ᱛᱟᱵᱚᱱ ᱢᱮ᱾ ᱡᱚᱦᱟᱨ᱾ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱤᱭᱟᱹ ᱪᱟᱸᱫᱳ ᱨᱮᱱᱟᱜ ᱫᱚ ᱫᱚᱥᱟᱨ ᱫᱤᱱ ᱠᱟᱱᱟ᱾ ᱱᱤᱭᱟᱹ ᱫᱚᱥᱟᱨ ᱫᱤᱱ ᱨᱮ ᱟᱵᱚ ᱡᱟᱦᱟᱸᱭ ᱡᱟᱦᱟᱸᱭ ᱚᱱᱚᱞᱤᱭᱟᱹ ᱠᱚᱵᱚᱱ ᱥᱚᱦᱚᱨ ᱥᱮᱴᱮᱨ ᱞᱮᱱᱟ, ᱥᱮ ᱛᱮᱦᱮᱧ ᱱᱚᱣᱟ ᱫᱚᱥᱟᱨ ᱫᱤᱱ ᱨᱮ ᱟᱨᱦᱚᱸ ᱢᱤᱫ ᱫᱷᱟᱣ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱡᱚᱜᱚ ᱯᱟᱨᱥᱮᱛ ᱢᱟᱱᱚᱛᱟᱱ ᱥᱳᱞᱳᱡᱟᱱᱚᱱᱫᱚ ᱦᱟᱸᱥᱫᱟ, ᱱᱤᱛ ᱡᱟᱦᱟᱸᱭ ᱱᱚᱣᱟ ᱟᱠᱷᱲᱟ ᱥᱮ ᱛᱮᱦᱮᱧᱟᱜ ᱟᱠᱷᱲᱟᱭ ᱪᱟᱞᱟᱣ ᱵᱟᱱᱟᱣ ᱠᱮᱫ ᱛᱟᱵᱚᱱ ᱩᱱᱤ, ᱥᱟᱶᱛᱮ ᱱᱚᱣᱟ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱡᱚᱜᱚ ᱥᱩᱛᱨᱮᱛ ᱢᱟᱹᱱᱤᱡ ᱪᱤᱱᱢᱚᱭᱤ ᱢᱟᱨᱟᱱᱰᱤ, ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱡᱟᱭᱨᱮᱛ ᱢᱟᱱᱚᱛᱟᱱ ᱱᱤᱨᱚᱧᱡᱚᱱ ᱦᱟᱸᱥᱫᱟ, ᱱᱚᱣᱟ ᱟᱠᱷᱲᱟ ᱨᱮᱱ ᱥᱚᱦᱮᱫ ᱠᱚ ᱡᱮᱞᱮᱠᱟ ᱢᱟᱱᱚᱛᱟᱱ ᱵᱳᱫᱽᱫᱚᱱᱟᱛᱷ ᱦᱟᱸᱥᱫᱟ, ᱢᱟᱹᱱᱤᱡ ᱥᱩᱪᱤᱛᱨᱟ ᱦᱟᱸᱥᱫᱟ, ᱢᱟᱱᱚᱛᱟᱱ ᱱᱤᱨᱚᱧᱡᱚᱱ ᱠᱤᱥᱠᱩ, ᱱᱩᱠᱩ ᱥᱟᱱᱟᱢ ᱠᱚ ᱥᱟᱶ ᱥᱟᱶᱛᱮ ᱛᱮᱦᱮᱧ ᱱᱚᱣᱟ ᱟᱠᱷᱲᱟ ᱥᱮ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱡᱟᱦᱟᱸᱭ ᱠᱚ ᱥᱟᱹᱠᱷᱤ ᱥᱚᱵᱷᱟ ᱠᱮᱫ, ᱢᱮᱱᱫᱚ ᱡᱟᱦᱟᱸᱭ ᱠᱤᱱᱟᱜ ᱨᱟᱦᱟ ᱨᱟᱥᱟᱛᱮ ᱛᱮᱦᱮᱧᱟᱜ ᱱᱚᱣᱟ ᱟᱠᱷᱲᱟ ᱪᱚᱢᱠᱟᱣ ᱮᱱᱟ, ᱩᱱᱠᱤᱱ ᱥᱩᱨᱩᱡᱽᱢᱚᱱᱤ ᱢᱩᱨᱢᱩ, ᱢᱟᱹᱭ ᱥᱩᱨᱩᱡᱽᱢᱚᱱᱤ ᱢᱩᱨᱢᱩ ᱟᱨ ᱢᱟᱱᱚᱛᱟᱱ ᱢᱟᱱᱥᱤᱝ ᱥᱚᱨᱮᱱ ᱜᱚᱢᱠᱮ, ᱱᱩᱠᱤᱱ ᱦᱚᱸ ᱟᱹᱰᱤ ᱟᱹᱰᱤᱧ ᱥᱟᱨᱦᱟᱣᱮᱫ ᱠᱤᱱᱟ᱾ ᱥᱟᱶ ᱥᱟᱶᱛᱮ ᱛᱮᱦᱮᱧᱟᱜ ᱱᱚᱣᱟ ᱟᱠᱷᱲᱟ ᱨᱮ ᱡᱟᱦᱟᱸᱭ ᱠᱚ ᱚᱱᱚᱬᱦᱮ ᱟᱬᱛᱤ ᱠᱟᱛᱮ ᱟᱵᱚ ᱠᱚ ᱨᱟᱹᱥᱠᱟᱹ ᱦᱚᱪᱚ ᱠᱮᱫ ᱵᱚᱱᱟ, ᱛᱟᱢᱟᱢ ᱦᱚᱲ ᱠᱚ ᱟᱸᱡᱚᱢ ᱦᱚᱪᱚ ᱠᱮᱫ ᱠᱚᱣᱟ, ᱛᱟᱢᱟᱢ ᱦᱚᱲ ᱴᱷᱮᱱ ᱟᱠᱚᱣᱟᱜ ᱫᱤᱥ ᱦᱩᱫᱤᱥ ᱠᱚ ᱯᱟᱥᱱᱟᱣ ᱠᱮᱫ ᱩᱱᱠᱩ, ᱢᱮᱱᱫᱚ ᱢᱟᱱᱚᱛᱟᱱ ᱵᱳᱫᱽᱫᱚᱱᱟᱛᱷ ᱦᱟᱸᱥᱫᱟ, ᱥᱤᱨᱤᱡᱟᱞᱟ, ᱰᱚᱠᱴᱚᱨ ᱠᱚᱠᱚᱭ ᱡᱩᱜᱤ, ᱢᱟᱱᱚᱛᱟᱱᱤ ᱵᱟᱯᱩᱨᱢᱚᱱᱤ ᱴᱩᱰᱩ, ᱢᱟᱱᱚᱛᱟᱱ ᱡᱚᱜᱚᱱᱱᱟᱛᱷ ᱥᱚᱨᱮᱱ, ᱠᱟᱡᱽᱞᱤ ᱥᱚᱨᱮᱱ, ᱢᱟᱱᱤᱡ ᱥᱚᱯᱱᱟ ᱦᱮᱢᱵᱨᱚᱢ, ᱢᱟᱱᱚᱛᱟᱱ ᱱᱤᱨᱚᱧᱡᱚᱱ ᱠᱤᱥᱠᱩ, ᱢᱟᱱᱤᱡ ᱱᱚᱢᱨᱚᱛᱟ ᱠᱩᱢᱟᱨᱤ ᱵᱟᱥᱠᱮ, ᱢᱟᱱᱚᱛᱟᱱ ᱥᱚᱨᱮᱱ, ᱵᱟᱵᱩ ᱢᱩᱨᱢᱩ, ᱢᱟᱱᱚᱛᱟᱱ ᱥᱩᱵᱳᱫᱷ ᱢᱟᱨᱰᱤ, ᱢᱟᱱᱚᱛᱟᱱ ᱦᱟᱸᱥᱫᱟ, ᱢᱟᱱᱚᱛᱟᱱ ᱞᱟᱞᱪᱟᱸᱫ ᱥᱚᱨᱮᱱ, ᱢᱟᱱᱚᱛᱟᱱ ᱦᱟᱸᱥᱫᱟ, ᱵᱟᱹᱵᱩ ᱱᱟᱢᱟᱞ ᱜᱚᱥᱚ, ᱱᱩᱠᱩ ᱥᱟᱱᱟᱢ ᱠᱚ ᱛᱮᱦᱮᱧ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱡᱟᱦᱟᱸ ᱡᱟᱦᱟᱸ ᱚᱱᱚᱬᱦᱮ ᱠᱚ ᱯᱟᱲᱦᱟᱣ ᱠᱮᱫᱟ, ᱡᱷᱚᱛᱚ ᱦᱚᱲᱟᱜ ᱚᱞ ᱜᱮ ᱟᱹᱰᱤ ᱥᱚᱨᱮᱥ ᱚᱞ ᱟᱨ ᱟᱹᱰᱤ ᱱᱟᱯᱟᱭ᱾ ᱚᱱᱟᱛᱮ ᱤᱧ ᱯᱟᱦᱴᱟ ᱥᱮᱫ ᱠᱷᱚᱱ ᱩᱱᱠᱩ ᱥᱟᱱᱟᱢ ᱚᱱᱚᱞᱤᱭᱟᱹ ᱚᱱᱚᱬᱦᱤᱭᱟᱹ ᱠᱚ ᱟᱹᱰᱤ ᱟᱹᱰᱤᱧ ᱥᱟᱨᱦᱟᱣ ᱟᱨ ᱢᱟᱱᱚᱛ ᱡᱚᱦᱟᱨ ᱤᱧ ᱪᱟᱞ ᱟᱠᱚ ᱠᱟᱱᱟ᱾ ᱚᱱᱚᱬᱦᱮ ᱛᱮᱦᱮᱧ ᱥᱟᱱᱛᱟᱲᱤ ᱚᱱᱚᱬᱦᱮ ᱨᱮᱱᱟᱜ ᱡᱟᱦᱟᱸ ᱞᱟᱲᱟᱣᱱᱟ ᱵᱚᱱ ᱧᱮᱞ ᱮᱫᱟ, ᱟᱵᱚ ᱵᱟᱵᱚ ᱫᱤᱥ ᱦᱩᱫᱤᱥ ᱫᱟᱲᱮᱭᱟᱜ ᱠᱟᱱᱟ ᱡᱮ ᱱᱚᱣᱟ ᱠᱳᱨᱳᱱᱟ ᱞᱮᱠᱟᱱ ᱚᱠᱛᱚ ᱨᱮ ᱡᱟᱦᱟᱸ ᱫᱚ ᱱᱩᱱᱟᱹᱜ ᱦᱚᱲ ᱠᱚ ᱜᱩᱡᱩᱜ ᱠᱟᱱᱟ, ᱵᱚᱛᱚᱨᱚᱜ ᱠᱟᱱᱟ ᱵᱚᱱ, ᱱᱩᱱᱟᱹᱜ ᱦᱚᱲ ᱠᱚ ᱜᱩᱡᱩᱜ ᱠᱟᱱᱟ, ᱟᱵᱚ ᱫᱟᱭᱱᱟᱥᱚᱜ ᱠᱟᱱᱟ ᱠᱚ ᱱᱚᱣᱟ ᱠᱷᱟᱹᱛᱤᱨ, ᱱᱚᱣᱟ ᱠᱳᱨᱳᱱᱟ ᱠᱷᱟᱹᱛᱤᱨ, ᱯᱮᱱᱰᱟᱢᱤᱠ ᱱᱚᱣᱟ ᱠᱳᱨᱳᱱᱟ ᱯᱮᱱᱰᱟᱢᱤᱠ ᱛᱮ᱾ ᱚᱱᱠᱟᱱ ᱚᱠᱛᱚ ᱨᱮ ᱥᱟᱱᱛᱟᱲᱤ ᱯᱟᱹᱨᱥᱤ ᱥᱟᱶᱦᱮᱫ ᱨᱮᱱᱟᱜ ᱚᱱᱚᱬᱦᱮ ᱥᱟᱶᱦᱮᱫ ᱫᱚ ᱟᱹᱰᱤ ᱞᱟᱦᱟ ᱥᱮᱫ ᱞᱟᱦᱟ ᱪᱟᱞᱟᱜ ᱠᱟᱱᱟ᱾ ᱧᱮᱞᱚᱜ ᱠᱟᱱᱟ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱛᱮᱦᱮᱧ 16 ᱟᱱᱟᱜ ᱪᱟᱸᱫᱳ ᱨᱮ ᱥᱮᱴᱮᱨ ᱠᱟᱱᱟ᱾ ᱱᱚᱣᱟ ᱠᱚ ᱱᱩᱱᱫᱤᱱ ᱪᱟᱞᱟᱣ ᱵᱟᱱᱟᱣ ᱟᱹᱜᱩᱨᱮ ᱵᱷᱟᱨᱚᱛ ᱫᱤᱥᱚᱢ ᱨᱮᱱ, ᱢᱮᱱᱫᱚ ᱠᱷᱟᱹᱞᱤ ᱡᱷᱟᱲᱜᱨᱟᱢ ᱥᱩᱢᱩᱝ ᱫᱚ ᱵᱟᱝᱟ, ᱯᱚᱪᱷᱤᱢ ᱵᱟᱝᱞᱟ ᱥᱩᱢᱩᱝ ᱫᱚ ᱵᱟᱝᱟ, ᱡᱷᱟᱲᱠᱷᱚᱸᱰ, ᱩᱲᱤᱥᱥᱟ, ᱟᱥᱟᱢ ᱥᱮ ᱫᱤᱞᱞᱤ ᱨᱮᱱ ᱚᱱᱚᱞᱤᱭᱟᱹ ᱚᱱᱚᱲᱦᱤᱭᱟᱹ ᱦᱚᱸ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱠᱚ ᱥᱮᱞᱮᱫᱚᱜ ᱠᱟᱱᱟ᱾ ᱟᱨ ᱥᱮᱞᱮᱫ ᱠᱟᱛᱮ ᱟᱠᱚᱣᱟᱜ ᱩᱭᱦᱟᱹᱨ ᱵᱷᱟᱵᱽᱱᱟ ᱟᱵᱚ ᱴᱷᱮᱱ ᱠᱚ ᱥᱟᱨ ᱥᱟᱫᱽᱞᱮᱭᱮᱫᱟ᱾ ᱚᱱᱟᱛᱮ ᱩᱱᱠᱩ ᱥᱟᱱᱟᱢ ᱚᱱᱚᱞᱤᱭᱟᱹ ᱚᱱᱚᱬᱦᱤᱭᱟᱹ ᱠᱚᱜᱮ ᱤᱧ ᱟᱹᱰᱤ ᱟᱹᱰᱤᱧ ᱥᱟᱨᱦᱟᱣᱮᱫ ᱠᱚᱣᱟ᱾ ᱟᱨ ᱱᱚᱣᱟ ᱟᱠᱷᱲᱟ ᱡᱤᱭᱟᱹᱣ ᱫᱚᱦᱚᱭ ᱨᱮ ᱩᱱᱠᱩᱣᱟᱜ ᱟᱹᱰᱤ ᱮᱱᱮᱢ ᱢᱮᱱᱟᱜ ᱛᱟᱠᱚᱣᱟ, ᱡᱟᱦᱟᱸ ᱛᱮᱫᱚ ᱛᱮᱦᱮᱧ ᱦᱟᱹᱵᱤᱡ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ, ᱢᱟᱱᱮ, ᱛᱮᱦᱮᱧ ᱦᱚᱸ ᱥᱮ ᱛᱮᱦᱮᱧ ᱫᱚ ᱡᱩᱣᱟᱹᱱ ᱚᱠᱛᱚ ᱨᱮ ᱥᱮᱴᱮᱨ ᱟᱠᱟᱱᱟ᱾ ᱱᱚᱣᱟ ᱫᱚ ᱥᱟᱱᱟᱢ ᱚᱱᱚᱞᱤᱭᱟᱹ ᱚᱱᱚᱬᱦᱤᱭᱟᱹ ᱠᱚᱣᱟᱜ ᱜᱚᱲᱚ ᱥᱚᱯᱚᱦᱚᱫ ᱛᱮᱜᱮ ᱱᱚᱝᱠᱟᱱ ᱡᱟᱭᱜᱟ ᱨᱮ ᱦᱮᱡ ᱥᱮᱴᱮᱨ ᱟᱠᱟᱱᱟ᱾ ᱟᱫᱚ ᱚᱱᱚᱬᱦᱮ ᱨᱮᱱᱟᱜ ᱥᱮ ᱚᱱᱚᱬᱦᱮ ᱟᱛᱮ ᱜᱟᱞᱢᱟᱨᱟᱣ ᱫᱚ ᱱᱚᱣᱟ ᱥᱟᱨᱦᱟᱣ ᱨᱮᱱᱟᱜ ᱟᱠᱷᱲᱟ ᱨᱮᱫᱚ ᱡᱟᱹᱱᱤᱡ ᱠᱷᱟᱱ ᱵᱟᱝ ᱥᱚᱵᱷᱟᱜᱼᱟ᱾ ᱮᱱ ᱨᱮᱦᱚᱸ ᱥᱟᱱᱛᱟᱲᱤ ᱯᱟᱹᱨᱥᱤ ᱥᱟᱶᱦᱮᱫ ᱥᱮᱫ ᱵᱚᱱ ᱧᱮᱞ ᱞᱮᱠᱷᱟᱱ, ᱯᱟᱹᱣᱩᱞ ᱡᱩᱡᱷᱟᱹᱨ ᱥᱚᱨᱮᱱ, ᱥᱟᱹᱫᱷᱩ ᱨᱟᱢᱪᱟᱸᱫᱽ ᱢᱩᱨᱢᱩ ᱠᱷᱚᱱ ᱮᱛᱚᱦᱚᱵ ᱠᱟᱛᱮ ᱱᱚᱛᱮ ᱛᱮᱦᱮᱧ ᱡᱟᱦᱟᱸ ᱠᱚ ᱟᱵᱚᱨᱮᱱ ᱚᱱᱚᱞᱤᱭᱟᱹ ᱠᱚ ᱜᱟᱜ ᱜᱟᱵᱟᱱ ᱱᱚᱣᱟ ᱵᱟᱝ ᱠᱚ ᱟᱹᱰᱤ ᱥᱚᱨᱮᱥ ᱚᱱᱚᱬᱦᱮ ᱟᱵᱚᱨᱮᱱ ᱚᱱᱚᱞᱤᱭᱟᱹ ᱠᱚ ᱜᱟᱵᱟᱱ ᱮᱫᱟ᱾ ᱱᱚᱣᱟ ᱠᱷᱟᱹᱛᱤᱨ ᱤᱧ ᱟᱹᱰᱤ ᱨᱟᱹᱥᱠᱟᱹ ᱟᱨ ᱠᱩᱥᱤᱧ ᱟᱴᱠᱟᱨᱮᱫ ᱠᱷᱟᱹᱛᱤᱨ ᱟᱨ ᱢᱤᱫ ᱫᱷᱟᱣ ᱥᱟᱱᱟᱢ ᱚᱱᱚᱞᱤᱭᱟᱹ ᱚᱱᱚᱬᱦᱤᱭᱟᱹ ᱡᱟᱦᱟᱸᱭ ᱫᱚ ᱛᱮᱦᱮᱧᱟᱜ ᱟᱠᱷᱲᱟ ᱠᱚ ᱥᱚᱵᱷᱟ ᱠᱮᱫᱟ, ᱥᱮ ᱱᱤᱭᱟᱹ ᱢᱟᱲᱟᱝ ᱨᱮᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱚ ᱥᱚᱵᱷᱟ ᱟᱹᱜᱩᱭᱮᱫᱟ, ᱩᱱᱠᱩ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ ᱤᱧ ᱵᱟᱲᱟᱭ ᱦᱚᱪᱚᱭᱮᱫ ᱠᱚᱣᱟ᱾ ᱢᱟ ᱮᱱᱠᱷᱟᱱ ᱱᱤᱭᱟᱹ ᱚᱠᱛᱚ ᱨᱮᱫᱚ ᱟᱫᱚ ᱡᱟᱹᱥᱛᱤ ᱠᱟᱛᱷᱟ ᱵᱟᱹᱧ ᱢᱮᱱᱟ᱾ ᱱᱤᱭᱟᱹ ᱠᱚ ᱢᱮᱱ ᱠᱟᱛᱮ ᱥᱚᱵᱷᱟ ᱪᱟᱪᱞᱟᱣᱤᱡ ᱢᱟᱱᱚᱛᱟᱱ ᱥᱳᱞᱳᱡᱟᱱᱚᱱᱫᱚ ᱦᱟᱸᱥᱫᱟ ᱜᱚᱢᱠᱮ ᱟᱹᱰᱤ ᱢᱚᱡᱽ ᱛᱮᱦᱮᱧᱟᱜ ᱱᱚᱣᱟ ᱥᱚᱵᱷᱟᱭ ᱪᱟᱞᱟᱣ ᱵᱟᱱᱟᱣ ᱟᱹᱜᱩ ᱠᱮᱫ ᱛᱟᱵᱚᱱᱟ, ᱞᱟᱦᱟ ᱟᱹᱜᱩ ᱠᱮᱫ ᱛᱟᱵᱚᱱᱟ᱾ ᱥᱟᱶ ᱥᱟᱶᱛᱮ ᱱᱚᱣᱟ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱟᱨ ᱥᱩᱛᱨᱮᱛ ᱫᱤᱡᱚᱯᱚᱫᱚ ᱦᱟᱸᱥᱫᱟ ᱛᱮ ᱱᱚᱣᱟ ᱟᱠᱷᱲᱟ ᱨᱮ ᱡᱟᱦᱟᱸᱭ ᱠᱚ ᱡᱚᱯᱲᱟᱣ ᱢᱮᱱᱟᱜ ᱯᱮᱭᱟ, ᱢᱮᱱᱟᱜ ᱵᱚᱱᱟ, ᱩᱱᱠᱩ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱥᱟᱶᱛᱮ ᱚᱱᱚᱞᱤᱭᱟᱹ ᱚᱱᱚᱞᱤᱭᱟᱹ ᱠᱚ ᱛᱮᱦᱮᱧ ᱠᱚ ᱥᱚᱦᱚᱨ ᱥᱮᱴᱮᱨ ᱞᱮᱱᱟ, ᱩᱱᱠᱩ ᱦᱚᱸ ᱟᱹᱰᱤ ᱟᱹᱰᱤ ᱥᱟᱨᱦᱟᱣ ᱠᱟᱛᱮ ᱮᱢ ᱪᱟᱞ ᱠᱟᱛᱮ ᱤᱧᱟᱹᱜ ᱠᱟᱛᱷᱟ ᱫᱚ ᱱᱚᱰᱮ ᱜᱤᱧ ᱛᱷᱩᱠᱩᱢ ᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱢᱟᱱᱚᱛᱟᱱ ᱴᱤ ᱥᱤ ᱵᱟᱥᱠᱮ ᱜᱚᱢᱠᱮ ᱥᱟᱱᱟᱢ ᱠᱚ ᱥᱟᱨᱦᱟᱣᱱᱟᱭ ᱪᱟᱞᱟᱫ ᱵᱚᱱᱟ, ᱥᱟᱶ ᱥᱟᱶᱛᱮ ᱟᱭᱟᱜ ᱩᱭᱦᱟᱹᱨ ᱦᱩᱫᱤᱥ ᱨᱮᱱᱟᱜ ᱠᱟᱛᱷᱟᱭ ᱞᱟᱹᱭ ᱥᱚᱫᱚᱨ ᱠᱮᱫᱟ᱾ ᱟᱹᱰᱤ ᱩᱫᱽᱜᱟᱹᱣᱱᱟᱭ ᱮᱢᱟᱫ ᱵᱚᱱᱟ, ᱢᱚᱱᱮᱨᱮ ᱫᱟᱲᱮ ᱠᱚᱭ ᱥᱤᱨᱡᱟᱹᱣᱟᱫ ᱵᱚᱱᱟ᱾ ᱚᱱᱟ ᱦᱚᱛᱮᱡ ᱛᱮ ᱢᱟᱱᱚᱛᱟᱱ ᱴᱤ ᱥᱤ ᱵᱟᱥᱠᱮ ᱜᱚᱢᱠᱮ ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱨ ᱛᱮᱦᱮᱧ ᱥᱟᱱᱟᱢ ᱠᱚ ᱡᱟᱦᱟᱸᱭ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱟᱠᱷᱲᱟ ᱨᱮᱯᱮ ᱥᱮᱞᱮᱫ ᱞᱮᱱ ᱛᱟᱵᱚᱱᱟ, ᱥᱟᱱᱟᱢ ᱠᱷᱚᱱ ᱤᱧᱟᱹᱜ ᱯᱟᱦᱴᱟ ᱠᱷᱚᱱ ᱦᱚᱸ ᱥᱟᱨᱦᱟᱣ ᱤᱧ ᱪᱟᱞ ᱟᱯᱮ ᱠᱟᱱᱟ᱾ ᱟᱯᱮᱭᱟᱜ ᱜᱚᱲᱚ ᱥᱚᱯᱚᱦᱚᱫ ᱛᱮᱜᱮ ᱤᱧ ᱛᱮᱦᱮᱧ ᱱᱚᱣᱟ ᱟᱠᱷᱲᱟᱧ ᱪᱟᱞᱟᱣ ᱫᱟᱲᱮᱭᱟᱫᱟ᱾ ᱢᱟ ᱛᱚᱵᱮ ᱥᱟᱱᱟᱢ ᱠᱚ ᱟᱨ ᱢᱤᱫ ᱫᱷᱟᱣ ᱥᱟᱨᱦᱟᱣ ᱤᱧ ᱪᱟᱞ ᱟᱯᱮ ᱠᱟᱱᱟ᱾ ᱟᱫᱚ ᱱᱤᱛ ᱫᱚ ᱵᱮᱥᱤ ᱠᱟᱛᱷᱟ ᱵᱟᱝ ᱞᱟᱹᱭ ᱠᱟᱛᱮ, ᱱᱤᱛ ᱫᱚ ᱱᱚᱣᱟ ᱟᱠᱷᱲᱟ ᱨᱮᱱ ᱥᱩᱛᱨᱮᱛ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱢᱟ ᱟᱫᱚ ᱞᱟᱹᱭ ᱛᱟᱵᱚᱱ ᱢᱟ᱾ ᱡᱚᱦᱟᱨ᱾ ᱥᱟᱱᱟᱢ ᱠᱚᱜᱮ ᱡᱚᱦᱟᱨ᱾ ᱤᱧᱟᱹᱜ ᱱᱚᱣᱟ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ ᱡᱟᱦᱟᱸ ᱢᱩᱪᱟᱹᱫ ᱢᱟᱦᱟ, ᱱᱚᱣᱟ ᱯᱟᱨᱥᱮᱛ ᱜᱚᱢᱠᱮ ᱟᱹᱰᱤ ᱢᱚᱡᱽ, ᱟᱹᱰᱤ ᱱᱟᱯᱟᱭ ᱱᱚᱣᱟ ᱟᱠᱷᱲᱟᱭ ᱪᱟᱞᱟᱣ ᱢᱟᱱᱟᱣ ᱠᱮᱫ ᱛᱟᱵᱚᱱᱟ᱾ ᱚᱱᱟ ᱠᱷᱟᱹᱛᱤᱨ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱢᱟᱱᱚᱛ ᱡᱚᱦᱟᱨ ᱤᱧ ᱵᱟᱲᱟᱭ ᱦᱚᱪᱚᱭᱮ ᱠᱟᱱᱟ᱾ ᱱᱤᱛᱚᱜ ᱫᱚ ᱟᱵᱚᱣᱟᱜ ᱟᱠᱷᱲᱟ ᱫᱚ ᱢᱩᱪᱟᱹᱫ ᱟᱠᱟᱱᱟ᱾ ᱛᱮᱦᱮᱧ ᱜᱮ ᱟᱵᱚᱣᱟᱜ ᱟᱠᱷᱲᱟ ᱫᱚ ᱢᱩᱪᱟᱹᱫ, ᱛᱮᱦᱮᱧᱟᱜ ᱱᱚᱣᱟ ᱪᱟᱸᱫᱚ ᱨᱮᱱᱟᱜ ᱫᱚ᱾ ᱟᱫᱚ ᱫᱟᱨᱟᱭ ᱠᱟᱱ ᱪᱟᱸᱫᱚ ᱞᱟᱹᱜᱤᱫ ᱛᱮ ᱥᱟᱱᱟᱢ ᱠᱚᱴᱷᱮᱱ ᱱᱮᱦᱚᱨ, ᱚᱱᱚᱬᱦᱮ ᱵᱚᱱ ᱵᱷᱮᱡᱟᱭ ᱢᱟ᱾ ᱟᱨ ᱫᱟᱨᱟᱭ ᱠᱟᱱ ᱰᱤᱥᱮᱢᱵᱚᱨ ᱪᱟᱸᱫᱚ ᱦᱚᱸ ᱱᱚᱝᱠᱟ ᱟᱵᱚ ᱡᱚᱲᱟᱣ ᱠᱟᱛᱮ ᱟᱠᱷᱲᱟ ᱵᱚᱱ ᱥᱟᱹᱠᱷᱤ ᱥᱚᱵᱷᱟᱭᱟ᱾ ᱱᱚᱣᱟ ᱟᱸᱥ ᱜᱮ ᱥᱟᱱᱟᱢ ᱴᱷᱮᱱ ᱤᱧ ᱫᱚᱦᱚᱭᱮᱫ ᱛᱟᱵᱚᱱᱟ᱾ ᱟᱨ ᱥᱟᱱᱟᱢ ᱠᱚ ᱱᱟᱭᱛᱮ ᱱᱟᱯᱟᱭ ᱛᱮ ᱵᱚᱱ ᱛᱟᱦᱮᱸ ᱠᱚᱜ ᱢᱟ᱾ ᱟᱨ ᱫᱟᱨᱟᱭ ᱠᱟᱱ ᱰᱤᱥᱮᱢᱵᱚᱨ ᱪᱟᱸᱫᱚ ᱨᱮᱱᱟᱜ ᱢᱩᱪᱟᱹᱫ ᱥᱤᱸᱜᱮ ᱢᱟᱦᱟ ᱦᱤᱞᱳᱜ ᱱᱚᱝᱠᱟ ᱜᱮ ᱜᱩᱜᱩᱞ ᱢᱤᱴ ᱛᱟᱞᱟᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱵᱚᱱ ᱧᱟᱯᱟᱢᱟ᱾ ᱢᱟ ᱥᱟᱱᱟᱢ ᱠᱚ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ᱾ ᱛᱮᱜᱮ ᱟᱠᱷᱲᱟ ᱫᱚᱵᱚᱱ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚ ᱦᱮᱸ, ᱥᱟᱱᱟᱢ ᱠᱚ ᱡᱚᱦᱟᱨ ᱟᱨ ᱢᱤᱫ ᱫᱷᱟᱣ᱾